ᱟᱹᱰᱤ ᱟᱹᱰᱤ ᱥᱟᱨᱦᱟᱣ ᱠᱟᱞᱥᱟ ᱢᱟᱹᱡᱷᱤ ᱵᱟᱵᱟ, ᱢᱟᱹᱱ ᱪᱟᱪᱞᱟᱣ ᱜᱚᱢᱠᱮ ᱠᱤᱱ ᱛᱮᱦᱮᱧᱟᱜ ᱡᱟᱦᱟᱸ ᱥᱮᱥᱚᱱ, ᱱᱚᱣᱟ ᱥᱮᱥᱚᱱ ᱨᱮ ᱫᱟᱣ ᱮᱢ ᱞᱟᱹᱜᱤᱫ᱾ ᱪᱮᱫᱟᱜ ᱠᱤ ᱱᱤᱛᱚᱜᱟᱜ ᱡᱟᱦᱟᱸ ᱚᱠᱛᱚ ᱠᱟᱱᱟ, ᱱᱚᱣᱟ ᱥᱤᱸᱜᱟᱹᱲ ᱵᱮᱲᱟ ᱡᱟᱦᱟᱸ ᱜᱟᱞᱢᱟᱨᱟᱣ, ᱱᱚᱣᱟ ᱫᱚ ᱟᱹᱰᱤ ᱜᱮ ᱱᱟᱯᱟᱭ ᱚᱠᱛᱚ ᱠᱟᱱᱟ᱾ ᱟᱨ ᱢᱚᱴᱟᱢᱩᱴᱤ ᱡᱟᱦᱟᱸ ᱯᱤᱸᱰᱟᱹ ᱫᱩᱯᱲᱩᱵ ᱪᱮ ᱵᱟᱝ ᱥᱮᱫᱟᱭ ᱟᱠᱷᱲᱟ ᱫᱩᱯᱲᱩᱵ ᱠᱚᱵᱚᱱ ᱢᱮᱱ ᱛᱟᱦᱮᱸᱫ, ᱛᱚ ᱱᱤᱛᱚᱜ ᱵᱮᱲᱟ ᱜᱮ ᱵᱚᱱ ᱚᱰᱚᱠᱚᱜ ᱛᱟᱦᱮᱸᱫ᱾ ᱟᱫᱚ ᱱᱚᱣᱟ ᱵᱮᱲᱟ ᱨᱮ ᱟᱹᱞᱤᱧ ᱫᱟᱣ ᱞᱤᱧ ᱧᱟᱢ ᱟᱠᱟᱫ, ᱚᱱᱟ ᱞᱟᱹᱜᱤᱫ ᱟᱹᱰᱤ ᱜᱮ ᱥᱟᱨᱦᱟᱣ᱾ ᱛᱮᱦᱮᱧ ᱞᱤᱧ ᱥᱟᱨᱦᱟᱣ ᱠᱚᱣᱟ ᱥᱟᱱᱟᱢ ᱫᱮᱥ ᱯᱟᱨᱜᱟᱱᱟ ᱵᱟᱵᱟ ᱟᱹᱭᱩᱨ ᱛᱮ ᱡᱟᱦᱟᱸ ᱛᱤᱱᱟᱹᱜ ᱛᱚᱨᱚᱯ ᱯᱟᱨᱜᱟᱱᱟ ᱵᱟᱵᱟ, ᱪᱮ ᱵᱟᱝ ᱯᱤᱲ, ᱪᱮ ᱵᱟᱝ ᱜᱷᱟᱴ ᱯᱟᱨᱜᱟᱱᱟ ᱵᱟᱵᱟ ᱠᱚ, ᱟᱨ ᱩᱱᱠᱩ ᱨᱤᱱ ᱦᱚᱯᱚᱱ ᱠᱚ, ᱟᱨ ᱢᱟᱹᱡᱷᱤ ᱦᱚᱯᱚᱱ ᱠᱚ ᱡᱟᱦᱟᱸ ᱛᱤᱱᱟᱹᱜ ᱜᱮᱵᱚᱱ ᱦᱮᱡ ᱥᱮᱴᱮᱨ ᱟᱠᱟᱱᱟ, ᱥᱟᱱᱟᱢ ᱠᱚᱞᱤᱧ ᱥᱟᱨᱦᱟᱣ ᱵᱚᱱᱟ ᱟᱹᱞᱤᱧᱟᱜ ᱚᱱᱛᱚᱨ ᱢᱚᱱᱮ ᱠᱷᱚᱱ ᱠᱤ ᱛᱮᱦᱮᱧ ᱱᱚᱣᱟ ᱫᱚ ᱢᱤᱫ ᱮᱥᱮᱢᱵᱞᱤ ᱥᱮᱥᱚᱱ ᱠᱟᱱᱟ ᱥᱟᱱᱛᱟᱲ ᱥᱚᱢᱟᱡᱽ ᱨᱮᱱᱟᱜ᱾ ᱟᱫᱚ ᱱᱚᱣᱟ ᱫᱟᱲᱮ ᱯᱟᱞᱮᱫ ᱵᱟᱝᱵᱚᱱ ᱴᱷᱤᱠᱟᱹ ᱫᱟᱲᱮ ᱟᱠᱟᱫ ᱛᱮ ᱱᱟᱦᱟᱜ ᱟᱹᱰᱤ ᱦᱚᱲ ᱠᱚ ᱢᱟᱹᱡᱷᱤ ᱵᱟᱵᱟ ᱠᱚᱠᱚ ᱨᱩᱣᱟᱹᱲ ᱪᱟᱞᱟᱣᱮᱱ᱾ ᱟᱫᱚ ᱱᱮᱛᱟᱨ ᱢᱟ ᱯᱷᱮᱥᱵᱩᱠ ᱤᱭᱩᱴᱩᱵᱽ ᱡᱟᱢᱟᱱᱟ ᱠᱟᱱᱟ᱾ ᱟᱫᱚ ᱡᱩᱫᱤ ᱡᱟᱦᱟᱸᱭ ᱠᱚ ᱯᱷᱮᱥᱵᱩᱠ ᱤᱭᱩᱴᱩᱵᱽ ᱡᱩᱫᱤ ᱯᱮ ᱪᱟᱞᱟᱣᱟ, ᱮᱱᱠᱷᱟᱱ ᱱᱚᱰᱮ ᱠᱷᱚᱱ ᱥᱯᱤᱪ ᱛᱟᱵᱚᱱ ᱵᱟᱦᱨᱮ ᱪᱟᱞᱟᱣ ᱫᱟᱲᱮᱭᱟᱜᱼᱟ᱾ ᱚᱱᱟ ᱠᱷᱟᱹᱛᱤᱨ ᱞᱤᱧ ᱟᱥᱟᱭᱟ ᱡᱩᱣᱟᱹᱱ ᱠᱚᱲᱟ ᱠᱚ ᱤᱭᱩᱴᱩᱵᱽ ᱯᱷᱮᱥᱵᱩᱠ ᱢᱟᱫᱽᱫᱷᱚᱢ ᱛᱮᱦᱚᱸ ᱫᱮᱥ ᱨᱮᱱ ᱫᱤᱥᱚᱢ ᱨᱮᱱ ᱵᱚᱱ ᱟᱸᱡᱚᱢ ᱦᱚᱪᱚ ᱫᱟᱲᱮᱭᱟᱠᱚᱣᱟ᱾ ᱢᱟᱹᱡᱷᱤ ᱯᱟᱨᱜᱟᱱᱟ ᱢᱟᱦᱟᱞ ᱫᱷᱟᱲ ᱫᱤᱥᱚᱢ, ᱢᱤᱫᱴᱤᱡ ᱣᱟᱨᱰ ᱪᱮ ᱢᱤᱫᱴᱤᱡ ᱥᱚᱵᱫ, ᱦᱟᱨᱮᱠ ᱣᱟᱨᱰ ᱨᱮᱱᱟᱝ, ᱦᱟᱨᱮᱠ ᱥᱚᱵᱫ ᱨᱮᱱᱟᱝ ᱢᱤᱱᱤᱝ ᱢᱮᱱᱟᱜᱼᱟ᱾ ᱡᱟᱦᱟᱸ ᱱᱚᱣᱟ ᱵᱚᱱ ᱧᱮᱞᱮᱜᱼᱟ, ᱢᱟᱹᱡᱷᱤ, ᱯᱟᱨᱜᱟᱱᱟ ᱟᱨ ᱢᱟᱦᱟᱞ᱾ ᱟᱹᱞᱤᱧᱟᱜ ᱩᱭᱦᱟᱹᱨ ᱦᱩᱭ ᱫᱟᱲᱮᱭᱟᱜᱼᱟ ᱠᱷᱟᱴᱚᱜᱼᱟ, ᱵᱟᱹᱞᱤᱧ ᱞᱟᱹᱭ ᱥᱮᱴᱮᱨ ᱫᱟᱲᱮᱭᱟᱜᱼᱟ, ᱮᱱᱠᱷᱟᱱ ᱫᱚ ᱤᱠᱟᱹ ᱠᱟᱹᱞᱤᱧᱟ ᱯᱮ᱾ ᱟᱨ ᱞᱟᱹᱭ ᱞᱟᱹᱭ ᱛᱮ ᱡᱩᱫᱤ ᱡᱟᱦᱟᱱᱟᱜ ᱞᱤᱧ ᱢᱮᱱ ᱵᱟᱹᱲᱛᱤ ᱨᱮᱦᱚᱸ ᱯᱮ ᱤᱠᱟᱹ ᱠᱟᱹᱞᱤᱧᱟ᱾ ᱚᱱᱟ ᱠᱷᱟᱹᱛᱤᱨ ᱡᱩᱣᱟᱹᱱ ᱠᱚ ᱟᱨ ᱵᱟᱝ ᱡᱩᱣᱟᱹᱱ ᱠᱚ ᱪᱮᱫᱟᱜ ᱢᱟᱹᱡᱷᱤ ᱯᱟᱨᱜᱟᱱᱟ ᱢᱟᱦᱟᱞ ᱨᱮ ᱪᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱪᱮᱫᱟᱜ ᱥᱮᱞᱮᱫᱚᱜ ᱫᱚᱨᱠᱟᱨ, ᱪᱮᱫᱟᱜ ᱢᱟᱹᱡᱷᱤ ᱠᱚ ᱥᱟᱶ, ᱯᱟᱨᱜᱟᱱᱟ ᱠᱚ ᱥᱟᱶ, ᱯᱟᱨᱟᱱᱤᱠ ᱠᱚ ᱥᱟᱶ, ᱜᱚᱰᱮᱛ ᱠᱚ ᱥᱟᱶ, ᱵᱚᱫᱨᱟᱝ ᱠᱚ ᱥᱟᱶ, ᱱᱟᱭᱠᱮ ᱠᱚ ᱥᱟᱶ, ᱠᱩᱰᱟᱹᱢ ᱱᱟᱭᱠᱮ ᱠᱚ ᱥᱟᱶ ᱠᱟᱹᱢᱤ ᱦᱩᱭᱩᱜᱼᱟ᱾ ᱚᱱᱟ ᱠᱷᱚᱱ ᱞᱟᱦᱟᱛᱮ ᱟᱵᱚ ᱱᱚᱣᱟ ᱢᱟᱱᱮ ᱴᱷᱤᱠᱟᱹ ᱦᱩᱭᱩᱜᱼᱟ, ᱢᱟᱹᱡᱷᱤ ᱯᱟᱨᱜᱟᱱᱟ ᱢᱟᱦᱟᱞ ᱫᱷᱟᱲ ᱫᱤᱥᱚᱢ, ᱟᱹᱰᱤ ᱢᱟᱨᱟᱝ ᱱᱚᱰᱮ ᱚᱞ ᱟᱠᱟᱱᱟ᱾ ᱱᱚᱣᱟ ᱡᱩᱫᱤ ᱵᱚᱱ ᱴᱷᱤᱠᱟᱹᱭᱟ, ᱮᱱᱠᱷᱟᱱ ᱮᱦᱚᱵ ᱨᱮ ᱦᱤᱡᱩᱜ ᱠᱟᱱᱟ ᱢᱟᱹᱡᱷᱤ᱾ ᱢᱟᱹᱡᱷᱤ ᱫᱚ ᱚᱠᱚᱭ? ᱟᱫᱚ ᱡᱮᱛᱮ ᱦᱚᱲ ᱠᱚ ᱢᱮᱱᱟ, ᱦᱤᱱᱫᱤ ᱠᱟᱛᱷᱟ ᱮᱱᱟᱝ ᱠᱷᱚᱱ ᱵᱚᱱ ᱜᱟᱞᱢᱟᱨᱟᱣ ᱮᱱᱟ᱾ ᱟᱫᱚ ᱤᱧᱟᱹᱜ ᱛᱤ ᱯᱟᱞᱮᱫ ᱯᱮ ᱧᱮᱞ ᱧᱟᱢᱮᱜᱼᱟ, ᱢᱤᱫᱴᱤᱡ ᱛᱤᱧ ᱛᱩᱞ ᱟᱠᱟᱫᱼᱟ, ᱡᱟᱦᱟᱸ ᱨᱮ ᱢᱚᱬᱮ ᱜᱚᱴᱮᱡ ᱠᱟᱹᱴᱩᱵ ᱢᱮᱱᱟᱜᱼᱟ᱾ ᱟᱨ ᱢᱤᱫ ᱢᱟᱹᱡᱷᱤ ᱵᱟᱵᱟ ᱜᱮ ᱛᱟᱦᱮᱸ ᱟᱭ, ᱟᱹᱰᱤ ᱪᱮᱦᱨᱟ ᱜᱮ ᱞᱟᱹᱭᱟᱹᱧᱟᱭ, ᱱᱩᱠᱩ ᱠᱟᱹᱴᱩᱵ ᱧᱮᱞ ᱠᱚᱢᱮ ᱢᱮᱱᱟᱭ, ᱵᱟᱠᱚ ᱢᱤᱫᱼᱟ᱾ ᱞᱮᱠᱤᱱ ᱱᱩᱠᱩ ᱡᱩᱫᱤ ᱢᱚᱬᱮ ᱜᱚᱴᱮᱡ ᱠᱟᱹᱴᱩᱵ ᱠᱚ ᱪᱟᱦᱟᱣᱟ, ᱡᱮᱛᱮ ᱞᱮᱠᱟᱱᱟᱜ ᱠᱟᱹᱢᱤ ᱠᱚ ᱫᱟᱲᱮᱭᱟᱜᱼᱟ᱾ ᱟᱫᱚ ᱛᱮᱦᱮᱧ ᱚᱱᱟ ᱠᱟᱹᱢᱤ ᱪᱮ ᱱᱚᱣᱟ ᱢᱟᱹᱡᱷᱤ, ᱡᱟᱦᱟᱸ ᱵᱚᱱ ᱢᱮᱱᱟ ᱢᱟᱹᱡᱷᱤ ᱢᱚᱬᱮ ᱦᱚᱲ, ᱢᱟᱹᱡᱷᱤ ᱥᱟᱶᱛᱮ ᱢᱚᱬᱮ ᱦᱚᱲ, ᱛᱤ ᱟᱨ ᱛᱤ ᱥᱟᱶᱛᱮ ᱛᱤ ᱨᱤᱱ ᱠᱟᱹᱴᱩᱵ, ᱴᱷᱮᱸᱜᱟ ᱠᱟᱹᱴᱩᱵ, ᱡᱟᱦᱟᱸ ᱮᱸᱜᱟ ᱠᱟᱹᱴᱩᱵ ᱵᱚᱱ ᱢᱮᱛᱟᱭ ᱠᱟᱱᱟ, ᱱᱩᱭ ᱫᱚ ᱢᱟᱹᱡᱷᱤ ᱠᱟᱱᱟᱭ᱾ ᱱᱩᱭ ᱡᱩᱫᱤ ᱴᱷᱟᱯᱯᱟᱭ ᱞᱟᱜᱟᱣ ᱟᱠᱟᱜᱼᱟ, ᱡᱮᱛᱮᱱᱟᱜ ᱵᱮᱨᱵᱟᱫᱚᱜᱼᱟ᱾ ᱫᱚᱥᱟᱨ ᱨᱮᱫᱚ ᱵᱚᱱ ᱩᱭᱦᱟᱹᱨ ᱫᱟᱲᱮᱭᱟᱜᱼᱟ, ᱪᱮᱫᱟᱜ ᱠᱤ ᱱᱚᱣᱟ ᱠᱟᱛᱷᱟ ᱜᱟᱞᱢᱟᱨᱟᱣ ᱨᱮᱱᱟᱜ ᱠᱟᱨᱚᱱ ᱦᱟᱸᱜ ᱴᱷᱤᱠᱟᱹᱭ ᱯᱮ, ᱥᱮᱪᱮᱫ ᱪᱮ ᱪᱮᱫᱚᱜ ᱟᱹᱰᱤ ᱢᱟᱨᱟᱝ ᱡᱤᱱᱤᱥ ᱠᱟᱱᱟ᱾ ᱱᱤᱛᱚᱜ ᱦᱟᱹᱵᱤᱡ ᱵᱟᱵᱚᱱ ᱪᱮᱫ ᱫᱟᱲᱮ ᱟᱠᱟᱫ ᱛᱮᱜᱮ ᱵᱟᱵᱚᱱ ᱥᱮᱪᱮᱫᱚᱜ ᱠᱟᱱᱟ᱾ ᱪᱮᱫ ᱠᱚᱜ ᱠᱷᱟᱱ ᱵᱚᱱ ᱥᱮᱪᱮᱫ ᱠᱚᱜᱼᱟ ᱵᱚᱱ ᱦᱩᱱᱟᱹᱝ᱾ ᱫᱚᱥᱟᱨ ᱦᱩᱭᱩᱜ ᱠᱟᱱᱟ ᱩᱫᱩᱜ᱾ ᱚᱠᱚᱭᱟᱜ ᱩᱱᱟᱹᱜ ᱫᱟᱲᱮ ᱢᱮᱱᱟᱜᱼᱟ ᱥᱚᱢᱟᱡᱽ ᱨᱮ, ᱡᱟᱦᱟᱸᱭ ᱟᱢᱮ ᱩᱫᱩᱜ ᱢᱮᱭᱟ ᱢᱟᱹᱡᱷᱤ ᱢᱚᱬᱮ ᱦᱚᱲ ᱠᱷᱚᱱ, ᱠᱷᱟᱱᱮᱢ ᱩᱭᱦᱟᱹᱨᱟ ᱯᱟᱨᱟᱱᱤᱠ᱾ ᱱᱩᱭ ᱠᱟᱹᱴᱩᱵ ᱫᱚ ᱯᱟᱨᱟᱱᱤᱠ ᱠᱟᱱᱟᱭ᱾ ᱯᱟᱨᱟᱱᱤᱠᱟᱜ ᱜᱮ ᱩᱱᱟᱹᱜ ᱫᱟᱲᱮ ᱢᱮᱱᱟᱜᱼᱟ ᱠᱤ ᱢᱟᱹᱡᱷᱤ ᱦᱚᱸ ᱡᱩᱫᱤ ᱜᱟᱹᱞᱛᱤ ᱟᱠᱟᱫ, ᱥᱟᱵ ᱫᱩᱲᱩᱵ ᱠᱟᱛᱮ ᱟᱠᱷᱲᱟ ᱨᱮ ᱩᱱᱤ ᱵᱤᱪᱟᱹᱨ ᱫᱟᱲᱮᱭᱟᱭᱟᱭ᱾ ᱚᱱᱟ ᱫᱟᱲᱮ ᱫᱚ ᱥᱤᱨᱤᱯ ᱟᱨ ᱥᱤᱨᱤᱯ ᱢᱮᱱᱟᱜᱼᱟ ᱯᱟᱨᱟᱱᱤᱠᱟᱜ ᱢᱮᱱᱟᱜᱼᱟ᱾ ᱱᱩᱭ ᱫᱚ ᱦᱩᱭᱩᱜ ᱠᱟᱱᱟ ᱵᱚᱸᱜᱟ ᱠᱟᱹᱴᱩᱵ᱾ ᱯᱟᱞᱮᱫ ᱡᱮᱛᱮ ᱦᱚᱲ ᱜᱮ ᱛᱟᱞᱟ ᱠᱟᱹᱴᱩᱵ ᱛᱮᱜᱮ ᱥᱤᱸᱫᱩᱨ ᱫᱚᱯᱮ ᱴᱤᱰᱟᱹᱜᱟ᱾ ᱱᱩᱭ ᱫᱚᱵᱚᱱ ᱢᱮᱱ ᱫᱟᱲᱮᱭᱟᱭᱟ ᱱᱟᱭᱠᱮ᱾ ᱥᱚᱢᱟᱡᱽ ᱨᱤᱱᱤᱡ ᱱᱟᱭᱠᱮ ᱠᱟᱱᱟᱭ᱾ ᱡᱟᱦᱟᱸ ᱛᱤᱱᱟᱹᱜ ᱜᱮ ᱵᱚᱸᱜᱟ ᱵᱩᱨᱩ ᱨᱮᱱᱟᱜ ᱢᱮᱱᱟᱜᱼᱟ, ᱚᱱᱟ ᱥᱟᱱᱟᱢᱟᱜ ᱮ ᱠᱟᱹᱢᱤ ᱫᱟᱲᱮᱭᱟᱜᱼᱟ᱾ ᱟᱨ ᱱᱩᱭ ᱫᱚᱵᱚᱱ ᱢᱮᱱ ᱫᱟᱲᱮᱭᱟᱜᱼᱟ ᱜᱚᱰᱮᱛ᱾ ᱜᱚᱰᱮᱛ ᱠᱟᱹᱴᱩᱵ ᱵᱚᱱ ᱢᱮᱱ ᱫᱟᱲᱮᱭᱟᱭᱟ, ᱛᱟᱠᱤ ᱜᱚᱰᱮᱛ ᱜᱮ ᱡᱮᱛᱮᱱᱟᱜ ᱠᱷᱚᱵᱚᱨ, ᱡᱟᱦᱟᱱᱟᱜ ᱞᱟᱹᱭ ᱞᱟᱹᱯᱟᱹᱭ ᱨᱮᱱᱟᱜ ᱡᱮᱛᱮ ᱠᱟᱹᱢᱤ᱾ ᱫᱚᱥᱟᱨ ᱦᱩᱭᱩᱜ ᱠᱟᱱᱟ ᱡᱟᱦᱟᱸ ᱥᱤᱡ ᱠᱟᱹᱴᱩᱵ ᱵᱚᱱ ᱢᱮᱛᱟᱭ ᱠᱟᱱᱟ, ᱱᱩᱭ ᱫᱚ ᱡᱚᱜᱽ ᱢᱟᱹᱡᱷᱤ ᱠᱟᱱᱟᱭ᱾ ᱱᱩᱭ ᱨᱮ ᱩᱱᱟᱹᱜ ᱫᱟᱲᱮ ᱢᱮᱱᱟᱜᱼᱟ, ᱡᱮᱛᱮ ᱠᱟᱹᱴᱩᱵ ᱠᱷᱚᱱ ᱡᱟᱹᱥᱛᱤ ᱫᱟᱲᱮ ᱱᱩᱭ ᱨᱮ ᱢᱮᱱᱟᱜᱼᱟ᱾ ᱱᱚᱝᱠᱟ ᱠᱟᱛᱮ ᱛᱩᱞ ᱵᱤᱰᱟᱹᱣ ᱯᱮ, ᱡᱟᱦᱟᱸᱭ ᱠᱚ ᱱᱩᱠᱩ ᱠᱟᱹᱴᱩᱵ ᱠᱚᱛᱮ ᱫᱚ ᱪᱮᱫ ᱵᱟᱯᱮ ᱫᱟᱲᱮᱭᱟᱠᱚᱣᱟ, ᱮᱠᱞᱟ ᱱᱩᱭ ᱠᱟᱹᱴᱩᱵ ᱛᱮ ᱡᱮᱛᱮᱱᱟᱜ ᱯᱮ ᱠᱟᱹᱢᱤ ᱫᱟᱲᱮᱭᱟᱜᱼᱟ᱾ ᱱᱩᱭᱟᱜ ᱪᱮᱫ ᱞᱮᱠᱟᱱ ᱫᱟᱲᱮ ᱢᱮᱱᱟᱜᱼᱟ? ᱢᱟᱹᱡᱷᱤᱭᱟᱜ ᱡᱟᱦᱟᱸ ᱛᱤᱱᱟᱹᱜ ᱫᱟᱲᱮ ᱢᱮᱱᱟᱜᱼᱟ, ᱚᱱᱟ ᱠᱷᱚᱱ ᱡᱟᱹᱥᱛᱤ ᱦᱚᱸ ᱫᱟᱲᱮ ᱢᱮᱱᱟᱜᱼᱟ᱾ ᱱᱤᱛᱚᱜ ᱦᱟᱹᱵᱤᱡ ᱫᱚ ᱢᱟᱹᱡᱷᱤ ᱥᱩᱢᱩᱝᱟᱜ ᱜᱮ ᱥᱟᱢᱟᱡᱤᱠ ᱯᱟᱣᱟᱨ ᱵᱚᱱ ᱢᱮᱱᱮᱜᱼᱟ, ᱞᱮᱠᱤᱱ ᱤᱧ ᱫᱩᱧ ᱵᱟᱲᱟᱭᱟ ᱥᱚᱢᱟᱡᱽ ᱨᱮᱫᱚ ᱡᱮᱛᱮ ᱠᱷᱚᱱ ᱯᱟᱣᱟᱨ ᱫᱚ ᱡᱚᱜᱽ ᱢᱟᱹᱡᱷᱤ ᱠᱟᱱᱟ᱾ ᱛᱮᱦᱮᱧ ᱡᱩᱫᱤ ᱢᱟᱹᱡᱷᱤ ᱵᱟᱵᱟ ᱠᱚ ᱛᱮᱦᱮᱧ ᱱᱚᱣᱟ ᱡᱟᱦᱟᱸ ᱪᱤᱭᱟᱹᱨ ᱠᱷᱟᱹᱞᱤ ᱵᱚᱱ ᱧᱮᱞᱮᱜᱼᱟ, ᱡᱮᱛᱮ ᱢᱟᱹᱡᱷᱤ ᱴᱷᱮᱱ ᱪᱤᱴᱷᱤ ᱪᱟᱞᱟᱣ ᱮᱱᱟ, ᱞᱮᱠᱤᱱ ᱢᱟᱹᱡᱷᱤ ᱵᱟᱵᱟ ᱟᱡᱤᱡ ᱡᱚᱜᱽ ᱢᱟᱹᱡᱷᱤ ᱴᱷᱮᱱ ᱫᱚ ᱠᱷᱚᱵᱚᱨ ᱵᱟᱭ ᱵᱷᱮᱡᱟ ᱟᱠᱟᱱᱟ᱾ ᱟᱹᱰᱤ ᱫᱩᱠ ᱨᱮᱱᱟᱜ ᱠᱟᱛᱷᱟ ᱠᱟᱱᱟ᱾ ᱚᱱᱮ ᱡᱮ ᱡᱚᱜᱽ ᱢᱟᱹᱡᱷᱤᱭᱟᱜ ᱡᱟᱦᱟᱸ ᱯᱟᱣᱟᱨ, ᱟᱹᱛᱩ ᱫᱚ ᱚᱠᱚᱭᱮ ᱪᱟᱞᱟᱣᱮᱜᱼᱟ? ᱟᱹᱛᱩ ᱨᱤᱱᱤᱡ ᱪᱟᱪᱞᱟᱣᱤᱡ ᱫᱚ ᱢᱮᱱᱟᱵᱚᱱ ᱢᱟᱹᱡᱷᱤ ᱠᱟᱱᱟ᱾ ᱞᱮᱠᱤᱱ ᱮᱠᱪᱩᱭᱟᱞᱤ ᱡᱩᱫᱤ ᱵᱚᱱ ᱧᱮᱞᱟ, ᱡᱚᱜᱽ ᱢᱟᱹᱡᱷᱤ ᱜᱮ ᱪᱟᱞᱟᱣᱟᱭ᱾ ᱪᱟᱸᱫᱟᱭ ᱩᱴᱷᱟᱹᱣᱟ ᱡᱚᱜᱽ ᱢᱟᱹᱡᱷᱤ, ᱵᱚᱸᱜᱟ ᱵᱩᱨᱩ, ᱵᱤᱦᱟ ᱵᱟᱯᱞᱟ, ᱪᱷᱩᱛ ᱪᱷᱟᱹᱴᱭᱟᱹᱨ, ᱟᱹᱛᱩ ᱨᱮ ᱡᱟᱦᱟᱸ ᱛᱤᱱᱟᱹᱜ ᱜᱮ ᱦᱩᱭᱩᱜᱼᱟ, ᱢᱚᱴᱟᱢᱩᱴᱤ ᱡᱮᱛᱮ ᱠᱟᱹᱢᱤ ᱡᱚᱜᱽ ᱢᱟᱹᱡᱷᱤ ᱮᱠᱞᱟ ᱛᱮ ᱠᱟᱹᱢᱤᱭᱟ᱾ ᱟᱫᱚ ᱟᱹᱛᱩ ᱨᱮ ᱢᱟᱹᱡᱷᱤ ᱯᱟᱨᱜᱟᱱᱟ ᱢᱟᱦᱟᱞᱟᱜ ᱯᱟᱞᱮᱫ ᱢᱟᱹᱡᱷᱤ ᱵᱟᱵᱟ ᱫᱚ ᱪᱤᱴᱷᱤ ᱧᱟᱢ ᱠᱮᱜᱼᱟᱭ, ᱟᱨ ᱢᱟᱹᱡᱷᱤ ᱵᱟᱵᱟ ᱪᱤᱴᱷᱤ ᱫᱚ ᱟᱡᱟᱜ ᱯᱚᱠᱮᱴ ᱨᱮ ᱫᱚᱦᱚ ᱠᱟᱫᱟᱭ, ᱪᱮ ᱠᱷᱟᱛᱟ ᱨᱮ, ᱪᱮ ᱮᱢᱟᱱ ᱨᱮ ᱵᱟᱠᱥᱟ ᱨᱮ ᱫᱚᱦᱚ ᱠᱟᱫᱟᱭ, ᱡᱚᱜᱽ ᱢᱟᱹᱡᱷᱤ ᱴᱷᱮᱱ ᱵᱟᱝ ᱥᱮᱴᱮᱨ ᱞᱮᱱᱟ᱾ ᱚᱱᱟ ᱠᱷᱟᱹᱛᱤᱨ ᱛᱮ ᱛᱮᱦᱮᱧᱟᱜ ᱱᱚᱣᱟ ᱥᱮᱱᱮᱞᱮᱫ ᱨᱮ ᱪᱮ ᱱᱚᱣᱟ ᱜᱟᱞᱚᱪ ᱟᱠᱷᱲᱟ ᱨᱮ ᱱᱩᱱᱟᱹᱜ ᱟᱭᱢᱟ ᱡᱟᱭᱜᱟ ᱛᱟᱦᱮᱸ ᱛᱩᱞᱩᱡ ᱨᱮ ᱟᱵᱚᱨᱮᱱ ᱢᱟᱹᱡᱷᱤ ᱠᱚ ᱵᱟᱝ ᱠᱚ ᱴᱷᱟᱯ ᱫᱟᱲᱮᱭᱟᱫᱟ᱾ ᱟᱨ ᱱᱟᱦᱟᱜ ᱵᱚᱱ ᱢᱮᱱᱟ ᱡᱩᱢᱤᱫᱚᱜᱼᱟ ᱵᱚᱱ᱾ ᱟᱫᱚ ᱡᱩᱢᱤᱫ ᱨᱮᱱᱟᱜ ᱟᱹᱰᱤ ᱜᱟᱱ ᱢᱟᱫᱷᱭᱚᱢ ᱢᱮᱱᱟᱜᱼᱟ᱾ ᱥᱟᱢᱟᱡᱤᱠ ᱡᱩᱢᱤᱫ, ᱥᱚᱢᱟᱡᱽ ᱨᱤᱱ ᱦᱚᱲ ᱢᱟᱫᱷᱭᱚᱢ ᱛᱮ ᱡᱩᱢᱤᱫ, ᱥᱚᱢᱟᱡᱽ ᱨᱤᱱ ᱟᱹᱭᱩᱨᱤᱭᱟᱹ ᱢᱟᱫᱷᱭᱚᱢ ᱛᱮ ᱡᱩᱢᱤᱫ, ᱟᱹᱰᱤ ᱡᱩᱢᱤᱫ ᱢᱮᱱᱟᱜᱼᱟ᱾ ᱟᱫᱚ ᱛᱮᱦᱮᱧ ᱫᱚ ᱡᱩᱣᱟᱹᱱ ᱠᱚ ᱦᱚᱛᱮᱛᱮ ᱡᱩᱢᱤᱫ ᱨᱮᱱᱟᱜ ᱤᱧ ᱪᱮᱥᱴᱟᱭᱟ᱾ ᱛᱮᱦᱮᱧ ᱟᱵᱚᱣᱟᱜ ᱥᱚᱢᱟᱡᱽ ᱨᱮ ᱵᱟᱨ ᱵᱷᱟᱜᱽ ᱨᱮ ᱢᱤᱫᱴᱤᱡ ᱵᱟᱨᱭᱟ ᱥᱤᱢᱟᱹ ᱨᱮ ᱦᱚᱲ ᱵᱚᱱ ᱦᱟᱹᱴᱤᱧ ᱠᱚᱣᱟ᱾ ᱡᱩᱫᱤ ᱪᱷᱟᱹᱛᱤᱠ ᱯᱟᱴᱷᱚᱠ ᱠᱟᱱᱟ ᱵᱚᱱ, ᱮᱱᱠᱷᱟᱱ ᱫᱚ ᱢᱚᱴᱟᱢᱩᱴᱤ ᱠᱚ ᱢᱮᱱᱟ 60 ᱥᱟᱞ ᱨᱮ ᱪᱟᱵᱟᱭᱮᱱᱟ᱾ ᱞᱮᱠᱤᱱ ᱥᱟᱱᱛᱟᱲ ᱠᱟᱱᱟ ᱵᱚᱱ, ᱚᱱᱟᱛᱮ ᱥᱟᱱᱛᱟᱲ ᱞᱮᱠᱟ ᱢᱟᱦᱞᱮ ᱢᱩᱰᱟᱹ ᱢᱚᱴᱟᱢᱩᱴᱤ 70 ᱥᱟᱞ ᱦᱟᱹᱵᱤᱡ ᱡᱤᱣᱤᱫ ᱵᱚᱱ ᱛᱟᱦᱮᱸ ᱫᱟᱲᱮᱭᱟᱜᱼᱟ, ᱭᱟ 80 ᱥᱟᱞ ᱦᱟᱹᱵᱤᱡ ᱵᱚᱱ ᱡᱤᱣᱤᱫ ᱵᱚᱱ ᱛᱟᱦᱮᱸ ᱫᱟᱲᱮᱭᱟᱜᱼᱟ᱾ ᱮᱱᱠᱷᱟᱱ ᱱᱚᱣᱟ ᱛᱟᱞᱟ ᱨᱮᱵᱚᱱ ᱦᱟᱹᱴᱤᱧᱟ, 40 ᱥᱟᱞ ᱠᱷᱚᱱ ᱢᱟᱲᱟᱝ, 40 ᱥᱟᱞ ᱠᱷᱚᱱ ᱛᱟᱭᱱᱚᱢ᱾ 18 ᱥᱟᱞ ᱨᱮ ᱵᱮᱥ, ᱢᱟᱱᱮ ᱡᱟᱦᱟᱸ ᱵᱚᱭᱚᱥ ᱵᱚᱱ ᱢᱮᱱᱟᱜ ᱠᱟᱱᱟ, ᱡᱟᱦᱟᱸ ᱥᱚᱨᱠᱟᱨᱤ ᱟᱠᱷᱲᱟ ᱦᱤᱥᱟᱹᱵ ᱛᱮ ᱪᱮ ᱟᱵᱚ ᱦᱤᱥᱟᱹᱵ ᱛᱮᱦᱚᱸ, ᱛᱚ 18 ᱥᱟᱞ ᱠᱷᱚᱱ 40 ᱥᱟᱞ ᱪᱮ 30 ᱥᱟᱞ ᱦᱟᱹᱵᱤᱡ ᱡᱩᱣᱟᱹᱱ ᱠᱚᱫᱚ ᱱᱚᱰᱮ ᱫᱚ ᱮᱠᱟᱞ ᱜᱮ ᱵᱟᱹᱱᱩᱜ ᱠᱚᱣᱟ᱾ ᱪᱮᱫᱟᱜ ᱵᱟᱹᱱᱩᱜ ᱠᱚᱣᱟ, ᱚᱱᱟ ᱫᱚ ᱦᱟᱸᱜ ᱵᱟᱵᱚᱱ ᱠᱷᱚᱸᱫᱽᱨᱚᱝ ᱟᱠᱟᱫ, ᱞᱮᱠᱤᱱ ᱦᱤᱡᱩᱜ ᱫᱚᱨᱠᱟᱨ ᱠᱟᱱᱟ᱾ ᱟᱨ ᱪᱮᱠᱟ ᱠᱚ ᱦᱤᱡᱩᱜᱼᱟ, ᱚᱱᱟ ᱦᱚᱸ ᱛᱮᱦᱮᱧ ᱩᱱᱠᱩ ᱱᱚᱣᱟ ᱢᱟᱹᱡᱷᱤ ᱯᱟᱨᱜᱟᱱᱟ ᱢᱟᱦᱟᱞ ᱨᱮᱱᱟᱜ ᱢᱚᱛᱞᱚᱵ ᱵᱟᱠᱚ ᱵᱟᱰᱟᱭᱟ᱾ 90% ᱟᱹᱛᱩ ᱨᱮ ᱟᱹᱞᱤᱧ ᱯᱩᱨᱵᱤ ᱥᱤᱝᱵᱷᱩᱢ ᱞᱤᱧ ᱫᱟᱬᱟ ᱟᱠᱟᱫᱼᱟ, ᱪᱟᱦᱮ ᱟᱞᱮ ᱡᱩᱜᱽᱥᱟᱞᱟᱭ ᱛᱚᱨᱚᱯ ᱦᱩᱭᱩᱜ, ᱠᱟᱞᱠᱟᱯᱩᱨ ᱛᱚᱨᱚᱯ ᱦᱩᱭᱩᱜ, ᱦᱚᱞᱫᱤᱯᱩᱠᱩᱨ ᱛᱚᱨᱚᱯ ᱦᱩᱭᱩᱜ, ᱠᱩᱣᱟᱞᱤ ᱦᱩᱭᱩᱜ, ᱥᱮ ᱵᱟᱝ ᱰᱩᱢᱩᱨᱤᱭᱟᱹ ᱥᱮ ᱟᱴᱯᱩᱥᱤ ᱯᱟᱥᱴᱟ, ᱡᱟᱦᱟᱸ ᱛᱤᱱᱟᱹᱜ ᱜᱮ ᱢᱚᱴᱟᱢᱩᱴᱤ ᱟᱞᱮ ᱟᱵᱚ ᱱᱚᱣᱟ 10ᱴᱤ, ᱱᱤᱛᱚᱜ 11ᱴᱤ ᱥᱮᱴᱮᱨ ᱟᱠᱟᱱᱟ ᱱᱟᱜ, 14ᱴᱤ ᱠᱷᱚᱱ ᱱᱤᱛᱚᱜ 16ᱴᱤ ᱛᱚᱨᱚᱯ ᱞᱤᱧ ᱵᱟᱲᱟᱭ ᱟᱠᱟᱫᱼᱟ᱾ ᱱᱚᱰᱮ 16ᱴᱤ ᱛᱚᱨᱚᱯ ᱨᱮ ᱱᱚᱣᱟ ᱵᱮᱵᱚᱥᱛᱷᱟ ᱵᱟᱨᱮᱛᱮ ᱚᱠᱟ ᱨᱮᱦᱚᱸ ᱵᱟᱝ ᱪᱟᱞᱟᱜ ᱠᱟᱱᱟ᱾ ᱢᱟᱹᱡᱷᱤ ᱠᱚᱣᱟᱜ ᱡᱟᱦᱟᱸ ᱫᱟᱲᱮ, ᱚᱠᱚᱭ ᱦᱚᱲ ᱵᱟᱵᱚᱱ ᱴᱷᱤᱠᱟᱹᱭᱮᱫᱼᱟ, ᱟᱨ ᱜᱤᱫᱽᱨᱟᱹ ᱠᱚᱢᱟ ᱮᱠᱟᱞ ᱜᱮ ᱵᱟᱵᱚᱱ ᱴᱷᱤᱠᱟᱹ ᱦᱚᱪᱚᱭᱮᱫ ᱠᱚᱣᱟ᱾ ᱫᱩᱥᱨᱟᱹ ᱦᱩᱭᱩᱜ ᱠᱟᱱᱟ ᱯᱟᱨᱜᱟᱱᱟ᱾ ᱯᱟᱨᱜᱟᱱᱟ ᱫᱚ ᱚᱠᱚᱭ ᱠᱟᱱᱟᱭ? ᱱᱚᱣᱟ ᱡᱤᱱᱤᱥ ᱵᱟᱠᱚ ᱞᱟᱹᱭᱟ ᱯᱮ᱾ ᱮᱱᱟᱝ ᱠᱟᱹᱴᱩᱵ ᱢᱟᱞᱤᱧ ᱫᱮᱠᱷᱟᱣᱟᱫ ᱯᱮᱭᱟ᱾ ᱱᱚᱣᱟ ᱠᱟᱹᱴᱩᱵ ᱚᱠᱟᱨᱮ ᱡᱤᱣᱤᱫ ᱢᱮᱱᱟᱜᱼᱟ? ᱱᱩᱭ ᱛᱤ ᱡᱟᱦᱟᱸᱭ ᱠᱟᱱᱟᱭ ᱥᱮ, ᱱᱩᱭ ᱛᱤ ᱜᱮ ᱯᱟᱨᱜᱟᱱᱟ ᱠᱟᱱᱟᱭ᱾ ᱮᱱᱟᱝ ᱤᱧ ᱢᱮᱱ ᱜᱮᱭᱟ, ᱠᱟᱹᱴᱩᱵ ᱦᱚᱸ ᱟᱠᱚ ᱛᱮᱫᱚ ᱵᱟᱠᱚ ᱛᱟᱦᱮᱸ ᱫᱟᱲᱮᱭᱟᱜᱼᱟ᱾ ᱛᱤ ᱭᱟᱜ ᱥᱟᱯᱳᱨᱴ ᱫᱚᱨᱠᱟᱨ᱾ ᱛᱤ, ᱡᱟᱸᱜᱟ, ᱦᱚᱲᱢᱚ, ᱡᱩᱫᱤ ᱢᱤᱫᱴᱤᱡ ᱯᱩᱨᱟᱹ ᱦᱚᱲᱢᱚ ᱵᱤᱱ ᱧᱟᱢ ᱠᱮᱭᱟ, ᱮᱱᱠᱷᱟᱱ ᱱᱚᱰᱮ ᱜᱮ ᱢᱟᱹᱡᱷᱤ ᱢᱚᱬᱮ ᱦᱚᱲ ᱵᱤᱱ ᱧᱟᱢ ᱠᱮᱫ ᱠᱚᱣᱟ᱾ ᱱᱩᱠᱩ ᱜᱮ ᱢᱟᱹᱡᱷᱤ ᱢᱚᱬᱮ ᱟᱱ ᱠᱚ, ᱱᱚᱰᱮ ᱜᱮ ᱵᱤ ᱟᱱ ᱠᱚ, ᱵᱚᱦᱚᱜ ᱟᱱ ᱠᱚ, ᱦᱟᱛᱟᱝ ᱟᱱ ᱠᱚ, ᱛᱟᱨᱮᱱ ᱟᱱ ᱠᱚ, ᱠᱚᱲᱟᱢ ᱟᱱ ᱠᱚ, ᱠᱟᱴᱟ ᱟᱱ ᱠᱚ᱾ ᱱᱩᱠᱩ ᱡᱩᱫᱤ ᱟᱠᱚᱣᱟᱜ ᱫᱟᱲᱮ ᱠᱚ ᱴᱷᱤᱠᱟᱹ ᱠᱮᱜᱼᱟ, ᱮᱱᱠᱷᱟᱱ ᱱᱚᱰᱮ ᱠᱷᱚᱱ ᱜᱮ ᱟᱵᱚᱣᱟᱜ ᱞᱟᱦᱟᱱᱛᱤ ᱦᱩᱭᱩᱜᱼᱟ᱾ ᱥᱮᱫᱟᱭ ᱨᱤᱱ ᱦᱟᱲᱟᱢ ᱦᱟᱯᱲᱟᱢ ᱠᱚᱫᱚ ᱟᱠᱚᱣᱟᱜ ᱫᱟᱲᱮ ᱠᱚ ᱴᱷᱤᱠᱟᱹ ᱞᱮᱫᱟ᱾ ᱟᱹᱞᱤᱧ ᱠᱷᱚᱱ ᱢᱟᱲᱟᱝ ᱛᱮ ᱟᱹᱰᱤ ᱜᱟᱱ ᱠᱟᱛᱷᱟ ᱫᱚᱦᱚᱣᱟᱱ ᱠᱚᱠᱚ ᱛᱟᱦᱮᱸᱜᱼᱟ, ᱱᱩᱠᱩ ᱠᱚᱠᱚ ᱫᱚᱦᱚ ᱠᱮᱜᱼᱟ, ᱯᱷᱮᱨ ᱵᱮᱯᱟᱨ ᱵᱟᱹᱱᱤᱡ ᱪᱮ ᱟᱹᱰᱤ ᱟᱭᱢᱟ ᱠᱟᱛᱷᱟ ᱠᱚ ᱫᱚᱦᱚ ᱠᱮᱜᱼᱟ᱾ ᱚᱱᱟᱨᱮ ᱡᱩᱣᱟᱹᱱ ᱠᱚ ᱡᱟᱦᱟᱸ ᱵᱚᱱ ᱢᱮᱱᱮᱫ ᱛᱮᱦᱮᱧ, ᱪᱮᱫᱟᱜ ᱵᱟᱠᱚ ᱥᱮᱞᱮᱫᱚᱜ ᱠᱟᱱᱟ, ᱪᱮᱫ ᱞᱟᱹᱜᱤᱫ ᱵᱟᱠᱚ ᱦᱤᱡᱩᱜ ᱠᱟᱱᱟ? ᱩᱱᱠᱩ ᱮᱱᱟᱝ ᱵᱚᱱ ᱢᱮᱱ ᱠᱮᱫ ᱨᱟᱹᱥᱠᱟᱹ᱾ ᱥᱚᱢᱟᱡᱽ ᱫᱚ ᱛᱟᱵᱚᱱ ᱨᱟᱹᱥᱠᱟᱹ ᱥᱚᱢᱟᱡᱽ ᱠᱟᱱᱟ᱾ ᱛᱮᱦᱮᱧ ᱱᱚᱣᱟ ᱥᱚᱢᱟᱡᱽ ᱨᱮ ᱨᱟᱹᱥᱠᱟᱹ ᱞᱮᱠᱟᱱᱟᱜ ᱩᱱᱠᱩ ᱜᱤᱫᱽᱨᱟᱹ ᱵᱟᱠᱚ ᱴᱷᱤᱠᱟᱹᱭᱮᱫᱼᱟ ᱠᱤ ᱢᱟᱹᱡᱷᱤ ᱯᱟᱨᱜᱟᱱᱟ ᱢᱟᱦᱟᱞᱟ ᱥᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱚᱱᱠᱟᱱ ᱨᱟᱹᱥᱠᱟᱹ ᱜᱮ ᱡᱤᱱᱤᱥ ᱵᱟᱠᱚ ᱧᱮᱞᱮᱜᱼᱟ᱾ ᱦᱚᱲ ᱪᱮᱫᱟᱜ ᱮ ᱦᱤᱡᱩᱜᱼᱟ? ᱨᱟᱹᱥᱠᱟᱹ ᱚᱱᱟ ᱟᱵᱚ ᱵᱮᱱᱟᱣ ᱦᱩᱭᱩᱜᱼᱟ᱾ ᱟᱹᱰᱤ ᱜᱟᱱ ᱡᱤᱱᱤᱥ ᱨᱮ ᱢᱮᱱᱟᱜᱼᱟ, ᱥᱯᱳᱨᱴᱥ ᱨᱮ, ᱠᱟᱞᱪᱟᱨ ᱨᱮ, ᱟᱹᱛᱩ ᱨᱮ ᱡᱮᱛᱮ ᱟᱹᱛᱩ ᱜᱮ ᱢᱚᱴᱟᱢᱩᱴᱤ ᱯᱷᱩᱴᱵᱚᱞ ᱠᱞᱟᱵᱽ ᱫᱚ ᱢᱮᱱᱟᱜᱼᱟ᱾ ᱟᱨ ᱚᱫᱷᱭᱟᱠᱥ, ᱥᱚᱪᱤᱵᱽ, ᱠᱳᱥᱟᱫᱷᱭᱟᱠᱥ ᱵᱚᱱ ᱫᱚᱦᱚ ᱟᱠᱟᱫ ᱠᱚᱣᱟ᱾ ᱡᱩᱫᱤ ᱟᱵᱚ ᱵᱚᱱ ᱪᱟᱦᱟᱣᱟ, ᱢᱟᱹᱡᱷᱤ ᱵᱟᱵᱟ ᱡᱮᱛᱮ ᱠᱷᱚᱱ ᱫᱚ ᱢᱩᱬᱩᱫ ᱠᱷᱩᱱᱴᱤ ᱮᱱᱟᱝ ᱤᱧ ᱢᱮᱱ ᱠᱮᱜᱼᱟ, ᱮᱸᱜᱟ ᱠᱟᱹᱴᱩᱵ, ᱡᱩᱫᱤ ᱱᱚᱝᱠᱟ ᱠᱮᱜᱼᱟᱭ, ᱮᱱᱠᱷᱟᱱ ᱫᱚ ᱡᱮᱛᱮᱱᱟᱜ ᱯᱟᱨᱚᱢ ᱮᱱᱟ᱾ ᱡᱩᱫᱤ ᱱᱚᱝᱠᱟ ᱠᱮᱜᱼᱟᱭ, ᱮᱱᱠᱷᱟᱱ ᱫᱚ ᱪᱮᱫ ᱦᱚᱸ ᱵᱟᱭ ᱜᱟᱱᱚᱜᱼᱟ᱾ ᱚᱱᱟ ᱠᱷᱟᱹᱛᱤᱨ ᱛᱮ ᱡᱮᱛᱮ ᱠᱷᱚᱱ ᱢᱩᱬᱩᱫ ᱫᱚ ᱥᱟᱢᱟᱡᱤᱠ ᱵᱮᱵᱚᱥᱛᱷᱟ ᱨᱮ ᱢᱟᱹᱡᱷᱤ, ᱟᱨ ᱢᱟᱹᱡᱷᱤ ᱯᱚᱨᱮ ᱫᱚ ᱦᱩᱭᱩᱜ ᱠᱟᱱᱟᱭ ᱡᱚᱜᱽ ᱢᱟᱹᱡᱷᱤ᱾ ᱱᱩᱠᱤᱱ ᱛᱟᱞᱟᱨᱮ ᱠᱚᱢᱩᱱᱤᱠᱮᱥᱚᱱ ᱦᱩᱭᱩᱜ ᱫᱚᱨᱠᱟᱨ, ᱛᱚᱵᱮ ᱮᱱᱟᱝ ᱜᱮ ᱡᱩᱣᱟᱹᱱ ᱠᱚᱫᱚ ᱵᱚᱱ ᱥᱟᱵ ᱫᱟᱲᱮᱭᱟᱠᱚᱣᱟ᱾ ᱛᱮᱦᱮᱧ ᱢᱟᱹᱡᱷᱤ ᱫᱚ ᱵᱟᱭ ᱵᱟᱲᱟᱭᱟ ᱟᱛᱳ ᱨᱮ ᱛᱤᱱᱟᱹᱜ ᱡᱩᱣᱟᱹᱱ ᱢᱮᱱᱟᱜ ᱠᱚᱣᱟ᱾ ᱡᱚᱜᱽ ᱢᱟᱹᱡᱷᱤ ᱫᱚᱭ ᱵᱟᱲᱟᱭᱟ ᱟᱛᱳ ᱨᱮ ᱛᱤᱱᱟᱹᱜ ᱡᱩᱣᱟᱹᱱ ᱢᱮᱱᱟᱜ ᱠᱚᱣᱟ, ᱚᱠᱚᱭ ᱚᱲᱟᱜ ᱨᱮ ᱡᱩᱣᱟᱹᱱ ᱠᱩᱲᱤ ᱜᱤᱫᱽᱨᱟᱹ ᱢᱮᱱᱟᱭᱟ, ᱚᱠᱚᱭ ᱚᱲᱟᱜ ᱨᱮ ᱡᱩᱣᱟᱹᱱ ᱠᱚᱲᱟ ᱜᱤᱫᱽᱨᱟᱹ ᱢᱮᱱᱟᱭᱟ᱾ ᱟᱨ ᱩᱱᱤ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱪᱮᱫ ᱮ ᱪᱮᱠᱟᱭᱟ, ᱱᱚᱣᱟ ᱫᱚ ᱥᱤᱨᱤᱯ ᱟᱨ ᱥᱤᱨᱤᱯ ᱡᱚᱜᱽ ᱢᱟᱹᱡᱷᱤ ᱜᱮ ᱵᱟᱲᱟᱭ ᱠᱟᱱᱟ᱾ ᱱᱤᱛᱚᱜ ᱪᱮᱠᱟ ᱠᱟᱱᱟ ᱟᱵᱚᱣᱟᱜ ᱥᱚᱢᱟᱡᱽ ᱨᱮ ᱠᱚᱢᱩᱱᱤᱠᱮᱥᱚᱱ ᱜᱮᱯᱤᱝ, ᱢᱟᱱᱮ ᱤᱱᱟᱹᱜ ᱯᱷᱟᱨᱟᱠ ᱯᱷᱟᱨᱟᱠ ᱢᱮᱱᱟᱜᱼᱟ ᱠᱤ ᱢᱟᱹᱡᱷᱤ ᱵᱟᱵᱟ ᱥᱤᱨᱤᱯ ᱵᱚᱸᱜᱟ ᱡᱚᱠᱷᱚᱱ ᱜᱮᱠᱚ ᱪᱮ ᱵᱟᱠᱷᱟᱱ ᱵᱟᱯᱞᱟ ᱪᱮ ᱵᱤᱦᱟ ᱪᱮ ᱡᱟᱦᱟᱱᱟᱜ ᱨᱟᱭᱨᱤᱛ ᱛᱚᱞ ᱡᱚᱠᱷᱚᱱ ᱥᱩᱢᱩᱝ ᱜᱮᱵᱚᱱ ᱫᱩᱲᱩᱵ ᱠᱟᱱᱟ᱾ ᱡᱩᱫᱤ ᱡᱩᱣᱟᱹᱱ ᱠᱚ ᱟᱹᱜᱩ ᱥᱟᱱᱟᱭᱮᱫ ᱵᱚᱱᱟ, ᱮᱱᱠᱷᱟᱱ ᱚᱱᱠᱟᱱᱟᱜ ᱮᱠᱴᱤᱵᱷᱤᱴᱤ, ᱥᱟᱢᱟᱡᱤᱠ, ᱥᱟᱝᱥᱠᱨᱤᱛᱤᱠ ᱟᱨ ᱵᱟᱝ ᱟᱨᱛᱷᱤᱠ ᱪᱮ ᱟᱨ ᱵᱟᱝ ᱥᱟᱝᱵᱤᱫᱷᱟᱱᱤᱠ ᱯᱨᱚᱛᱤᱠᱨᱤᱭᱟ ᱦᱩᱭᱩᱜ ᱫᱚᱨᱠᱟᱨ ᱥᱚᱢᱟᱡᱽ ᱠᱷᱚᱱ᱾ ᱢᱟᱹᱡᱷᱤ ᱵᱟᱵᱟ ᱠᱚ ᱢᱟᱹᱦᱱᱟᱹ ᱨᱮ ᱠᱚᱢ ᱥᱮ ᱠᱚᱢ ᱢᱤᱫᱴᱤᱡ ᱜᱨᱟᱢ ᱥᱟᱵᱷᱟ ᱟᱭᱳᱡᱚᱱ ᱨᱮᱱᱟᱝ ᱦᱩᱭᱩᱜ ᱫᱚᱨᱠᱟᱨᱚᱜ ᱠᱟᱱᱟ ᱯᱨᱚᱛᱮᱠᱴᱤ ᱟᱹᱛᱩ ᱨᱮ᱾ ᱟᱞᱮ ᱯᱚᱸᱰᱮ ᱦᱟᱥᱟ ᱜᱚᱨᱟᱢ ᱨᱮ ᱱᱚᱣᱟ ᱞᱮ ᱪᱮᱥᱴᱟ ᱟᱠᱟᱫᱼᱟ᱾ ᱟᱨ ᱱᱚᱣᱟ ᱨᱮᱫᱚ ᱡᱟᱫᱟᱛᱟᱨ ᱵᱷᱟᱜᱤᱫᱟᱨᱤ 18 ᱥᱟᱞ ᱠᱷᱚᱱ ᱡᱟᱦᱟᱸᱭ 30 ᱥᱟᱞ ᱦᱟᱹᱵᱤᱡ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱢᱮᱱᱟᱜ ᱠᱚᱣᱟ, ᱱᱩᱠᱩ ᱚᱱᱟ ᱥᱮᱪᱮᱫ ᱞᱟᱹᱜᱤᱫ ᱜᱮ ᱚᱱᱟ ᱜᱨᱟᱢ ᱥᱟᱵᱷᱟ ᱫᱚ ᱦᱩᱭᱩᱜ ᱠᱟᱱᱟ᱾ ᱜᱨᱟᱢ ᱥᱟᱵᱷᱟ ᱜᱮ ᱢᱤᱫᱴᱤᱡ ᱚᱱᱠᱟᱱᱟᱜ ᱫᱟᱲᱮ ᱠᱟᱱᱟ, ᱡᱟᱦᱟᱸᱛᱮ ᱡᱩᱣᱟᱹᱱ ᱠᱚᱵᱚᱱ ᱟᱹᱜᱩ ᱫᱟᱲᱮᱭᱟᱠᱚᱣᱟ᱾ ᱟᱨ ᱡᱩᱣᱟᱹᱱ ᱠᱚ ᱟᱹᱜᱩ ᱨᱮᱱᱟᱜ ᱠᱟᱨᱚᱱ ᱫᱚ ᱦᱩᱭᱩᱜ ᱠᱟᱱᱟ ᱥᱟᱢᱟᱡᱤᱠ ᱥᱤᱠᱪᱷᱟ ᱟᱨ ᱥᱟᱝᱵᱤᱫᱷᱟᱱᱤᱠ ᱥᱤᱠᱪᱷᱟ ᱵᱚᱱ ᱮᱢᱟ ᱟᱠᱚᱣᱟ᱾ ᱚᱠᱟ ᱠᱷᱚᱱ? ᱟᱠᱷᱲᱟ ᱠᱷᱚᱱ᱾ ᱛᱮᱦᱮᱧ ᱱᱚᱝᱠᱟᱱ ᱡᱟᱭᱜᱟ ᱨᱮᱫᱚ ᱡᱩᱣᱟᱹᱱ ᱠᱚ ᱵᱟᱠᱚ ᱦᱤᱡᱩᱜᱼᱟ᱾ ᱪᱮᱫᱟᱜ? ᱱᱚᱰᱮ ᱨᱟᱹᱥᱠᱟᱹ ᱵᱟᱠᱚ ᱧᱟᱢᱟ, ᱠᱩᱥᱤ ᱵᱟᱠᱚ ᱠᱩᱥᱤᱭᱟᱜᱼᱟ᱾ ᱩᱱᱠᱩ ᱴᱷᱮᱱ ᱥᱚᱢᱚᱭ ᱵᱟᱹᱱᱩᱜ ᱟᱹᱱᱤᱡ᱾ 10 ᱢᱤᱱᱤᱴ ᱱᱚᱰᱮ ᱮᱢ ᱠᱮᱫ ᱠᱷᱟᱱᱮ 20 ᱢᱤᱱᱤᱴ ᱦᱟᱸᱰᱮ ᱮᱢᱟᱭ, 20 ᱢᱤᱱᱤᱴ ᱦᱟᱸᱰᱮ ᱮᱢᱟᱭ, 30 ᱢᱤᱱᱤᱴ ᱦᱟᱸᱰᱮ ᱮᱢᱟᱭ᱾ ᱢᱤᱫ ᱰᱚᱸᱰᱮᱠ ᱨᱮ ᱪᱷᱚᱞ ᱵᱚᱞ ᱦᱟᱸᱰᱮ ᱱᱟᱰᱮ ᱠᱚ ᱪᱟᱞᱟᱣ ᱟᱠᱟᱱ ᱠᱚ ᱛᱟᱦᱮᱱᱟ ᱡᱩᱣᱟᱹᱱ ᱠᱚᱫᱚ᱾ ᱩᱱᱠᱩ ᱢᱤᱫ ᱫᱷᱟᱣ ᱟᱹᱭᱩᱨ ᱪᱮᱫ ᱦᱩᱭᱩᱜᱼᱟ, ᱯᱟᱹᱨᱠᱟᱹᱣ ᱦᱩᱭᱩᱜᱼᱟ᱾ ᱟᱵᱚ ᱥᱚᱢᱟᱡᱽ ᱨᱮ ᱱᱚᱝᱠᱟ ᱟᱠᱟᱱᱟ, ᱯᱟᱹᱨᱠᱟᱹᱣ ᱵᱟᱵᱚᱱ ᱯᱟᱹᱨᱠᱟᱹᱣᱮᱫ ᱠᱚᱣᱟ ᱪᱮᱫ ᱡᱤᱱᱤᱥ ᱦᱚᱸ᱾ ᱥᱚᱢᱟᱡᱽ ᱨᱮᱱᱟᱜ ᱠᱟᱹᱢᱤ ᱦᱚᱸ ᱵᱟᱵᱚᱱ ᱯᱟᱹᱨᱠᱟᱹᱣᱮᱫ ᱠᱚᱣᱟ, ᱪᱮ ᱟᱨᱚ ᱟᱭᱢᱟ ᱥᱚᱝᱵᱤᱫᱷᱟᱱᱤᱠ, ᱪᱮ ᱟᱨᱚ ᱟᱭᱢᱟ ᱵᱮᱝᱠ ᱨᱮ, ᱴᱤᱪᱟᱨ ᱨᱮ, ᱱᱚᱠᱨᱤ ᱨᱮ, ᱯᱟᱲᱦᱟᱜ ᱨᱮ, ᱪᱟᱞ ᱨᱮ, ᱱᱚᱣᱟ ᱨᱮ ᱯᱟᱹᱨᱠᱟᱹᱣ ᱵᱟᱝ᱾ ᱛᱮᱦᱮᱧ ᱡᱩᱫᱤ ᱟᱵᱚ ᱵᱚᱱ ᱜᱟᱯᱟ ᱡᱟᱦᱟᱱᱟᱜ ᱯᱨᱚᱥᱛᱟᱵ ᱯᱟᱥᱚᱜ, ᱱᱚᱣᱟ ᱨᱮ ᱡᱩᱣᱟᱹᱱ ᱠᱚ ᱤᱫᱤ ᱠᱟᱛᱮ ᱛᱮ ᱯᱨᱚᱥᱛᱟᱵ ᱱᱚᱣᱟ ᱯᱟᱥᱚᱜ ᱫᱚᱨᱠᱟᱨᱚᱜ ᱠᱟᱱᱟ ᱠᱤ ᱯᱨᱚᱛᱮᱠ ᱜᱨᱟᱢ ᱥᱟᱵᱷᱟ ᱨᱮ 18 ᱥᱟᱞ ᱠᱷᱚᱱ 30 ᱥᱟᱞ ᱠᱚ ᱡᱟᱦᱟᱸ ᱡᱩᱣᱟᱹᱱ ᱠᱚ ᱢᱮᱱᱟᱜ ᱠᱚᱣᱟ ᱟᱹᱛᱩ ᱨᱮ, ᱱᱩᱠᱩ ᱫᱚ ᱮᱠᱫᱚᱢ ᱜᱮ ᱵᱮᱠᱟᱨ ᱠᱚ ᱢᱮᱱᱟᱜ ᱠᱚᱣᱟ᱾ ᱟᱨ ᱠᱷᱟᱥ ᱛᱚᱨ ᱯᱟᱨ ᱠᱚᱲᱟ ᱯᱟᱥᱴᱟ, ᱠᱩᱲᱤ ᱜᱤᱫᱽᱨᱟᱹ ᱫᱚ 16-17 ᱠᱷᱚᱱ ᱜᱮᱵᱚᱱ ᱡᱟᱶᱟᱭᱮᱫ ᱠᱚᱣᱟ, ᱢᱟᱱᱮ 22 ᱥᱟᱞ ᱛᱮᱫᱚ ᱵᱟᱨᱭᱟ ᱯᱮᱭᱟ ᱜᱤᱫᱽᱨᱟᱹ ᱟᱭᱚᱜ ᱠᱟᱱᱟ᱾ ᱮᱱᱠᱷᱟᱱ ᱚᱱᱟ ᱠᱷᱟᱹᱛᱤᱨ ᱤᱧ ᱢᱮᱱᱟ, ᱠᱩᱲᱤ ᱯᱟᱥᱴᱟ ᱫᱚ ᱩᱢᱮᱨ ᱜᱮ ᱵᱟᱵᱚᱱ ᱦᱩᱭ ᱦᱚᱪᱚᱣᱟᱜ ᱠᱟᱱᱟ, ᱚᱱᱟᱛᱮ ᱩᱱᱠᱩ ᱴᱷᱮᱱ ᱫᱚ ᱡᱟᱹᱥᱛᱤ ᱡᱩᱣᱟᱹᱱ ᱠᱚᱫᱚ ᱵᱟᱹᱱᱩᱜ ᱠᱚᱣᱟ᱾ ᱢᱮᱱᱟᱜ ᱠᱚ ᱠᱷᱟᱱ ᱡᱩᱣᱟᱹᱱ ᱠᱚ ᱡᱩᱫᱤ ᱵᱮᱠᱟᱨ ᱢᱮᱱᱟᱜ ᱠᱚᱣᱟ, ᱮᱱᱠᱷᱟᱱ ᱫᱚ ᱠᱚᱲᱟ ᱵᱚᱭᱦᱟ ᱜᱮ ᱡᱟᱹᱥᱛᱤ ᱢᱮᱱᱟᱜ ᱵᱚᱱᱟ᱾ 18 ᱠᱷᱚᱱ 30 ᱥᱟᱞ ᱫᱚ ᱮᱵᱷᱨᱮᱡᱽ ᱥᱟᱢᱟᱡᱤᱠ ᱠᱟᱹᱢᱤ ᱨᱮᱫᱚ ᱵᱟᱭ ᱥᱩᱨᱩᱜ ᱠᱟᱱᱟ, ᱪᱮᱫ ᱨᱮᱦᱚᱸ ᱵᱟᱭ ᱥᱩᱨᱩᱜᱼᱟ᱾ ᱩᱱᱤ ᱫᱚ ᱵᱟᱯᱞᱟ ᱨᱮ, ᱦᱟᱺᱰᱤ ᱵᱷᱚᱲᱚᱡ ᱨᱮᱦᱚᱸ ᱵᱟᱭ ᱥᱩᱨᱩᱜᱼᱟ᱾ ᱪᱮ ᱡᱟᱦᱟᱸ ᱛᱤᱱᱟᱹᱜ ᱜᱮ ᱥᱟᱢᱟᱡᱤᱠ ᱠᱟᱨᱭᱚᱠᱨᱚᱢ ᱦᱩᱭᱩᱜ ᱠᱟᱱᱟ, ᱵᱚᱸᱜᱟ ᱵᱤᱫᱷᱤ ᱵᱤᱫᱷᱟᱱ ᱦᱩᱭᱩᱜ ᱠᱟᱱᱟ, ᱡᱟᱦᱮᱨ ᱠᱚ ᱛᱮᱦᱮᱧ ᱱᱟᱭᱠᱮ ᱵᱟᱵᱟ, ᱠᱩᱰᱟᱹᱢ ᱱᱟᱭᱠᱮ ᱵᱟᱵᱟ, ᱢᱟᱹᱡᱷᱤ ᱵᱟᱵᱟ ᱟᱨ ᱥᱟᱶᱛᱮ ᱡᱟᱦᱟᱸ ᱡᱚᱜᱽ ᱢᱟᱹᱡᱷᱤ ᱵᱟᱵᱟ ᱢᱮᱱᱟᱜ ᱠᱚᱣᱟ, ᱱᱩᱠᱩ ᱠᱚ ᱟᱛᱮᱫ ᱜᱮ ᱜᱚᱜ ᱵᱷᱟᱹᱨᱭᱟᱹ ᱟᱛᱮᱫ ᱪᱟᱞᱟᱜ ᱠᱟᱱᱟ ᱠᱚ ᱡᱟᱦᱮᱨ ᱛᱮ ᱟᱨ ᱵᱚᱸᱜᱟᱜ ᱠᱟᱱᱟ ᱠᱚ᱾ ᱟᱨ ᱡᱚᱠᱷᱚᱱ ᱡᱚᱜᱽ ᱢᱟᱹᱡᱷᱤ ᱵᱟᱵᱟ ᱥᱚᱲᱮ ᱠᱤᱱ ᱤᱥᱤᱱᱮᱜᱼᱟ, ᱛᱟᱨᱯᱚᱨᱮ ᱜᱮ ᱡᱩᱣᱟᱹᱱ ᱠᱚᱫᱚ ᱚᱸᱰᱮ ᱥᱚᱲᱮ ᱡᱚᱢ ᱞᱟᱹᱜᱤᱫ ᱠᱚ ᱦᱤᱡᱩᱜ ᱠᱟᱱᱟ᱾ ᱠᱟᱨᱚᱱ ᱱᱚᱣᱟ ᱟᱣᱮᱨᱱᱮᱥ ᱡᱤᱢᱢᱮᱫᱟᱨᱤ ᱫᱚ ᱡᱮᱛᱮ ᱠᱷᱚᱱ ᱢᱟᱲᱟᱝ ᱫᱚ ᱫᱟᱹᱭᱠᱟᱹ ᱠᱟᱱᱟ ᱢᱟᱹᱡᱷᱤ ᱵᱟᱵᱟ᱾ ᱦᱚᱦᱚ ᱥᱩᱨ ᱠᱚᱢᱟᱭ, ᱦᱚᱦᱚ ᱥᱩᱨ ᱠᱟᱛᱮ ᱩᱱᱠᱩ ᱛᱟᱞᱟᱨᱮ ᱠᱟᱛᱷᱟᱭ ᱫᱚᱦᱚᱭ ᱢᱟ᱾ ᱟᱨ ᱠᱟᱛᱷᱟ ᱫᱚᱦᱚ ᱠᱟᱛᱮ ᱱᱤᱥᱪᱤᱛ ᱜᱮ ᱠᱟᱱᱟ, 2 ᱠᱷᱚᱱ 3 ᱢᱟᱹᱦᱱᱟᱹ ᱵᱷᱤᱛᱤᱨ ᱨᱮ ᱡᱩᱫᱤ ᱨᱮᱜᱩᱞᱟᱨ ᱫᱩᱲᱩᱵ ᱦᱩᱭᱩᱜᱼᱟ, ᱢᱤᱫᱴᱤᱡ ᱡᱟᱦᱟᱸ ᱜᱮ ᱯᱨᱮᱠᱴᱤᱥ ᱱᱚᱝᱠᱟᱱ ᱡᱤᱱᱤᱥ ᱠᱟᱱᱟ, ᱡᱩᱫᱤ ᱵᱟᱹᱲᱤᱡᱟᱜ ᱦᱚᱸ ᱟᱹᱵᱤᱱ ᱫᱤᱱ ᱵᱤᱱ ᱯᱨᱮᱠᱴᱤᱥᱟ, ᱠᱷᱟᱱ ᱵᱟᱹᱲᱤᱡᱟᱜ ᱨᱮᱦᱚᱸ ᱟᱹᱵᱤᱱ ᱩᱱᱟᱹᱜ ᱯᱟᱣᱟᱨᱯᱷᱩᱞ ᱵᱤᱱ ᱵᱮᱱᱟᱜᱼᱟ ᱠᱤ ᱟᱹᱵᱤᱱ ᱞᱮᱠᱟ ᱫᱚ ᱚᱠᱚᱭ ᱦᱚᱸ ᱵᱟᱭ ᱵᱟᱹᱲᱤᱡ ᱫᱟᱲᱮᱭᱟᱜᱼᱟ᱾ ᱚᱱᱠᱟᱛᱮ ᱵᱮᱥᱟᱜ ᱨᱮ ᱟᱵᱚ ᱚᱱᱠᱟᱱ ᱯᱨᱮᱠᱴᱤᱥ ᱫᱚᱨᱠᱟᱨᱚᱜ ᱠᱟᱱᱟ ᱠᱤ ᱩᱱᱟᱹᱜ ᱵᱮᱥ ᱵᱚᱱ ᱯᱨᱮᱠᱴᱤᱥ ᱫᱟᱲᱮᱭᱟᱜᱼᱟ, ᱡᱟᱦᱟᱸ ᱥᱟᱢᱟᱡᱤᱠ ᱵᱮᱵᱚᱥᱛᱷᱟ ᱪᱮᱫ ᱨᱮᱵᱚᱱ ᱯᱨᱮᱠᱴᱤᱥᱟ, ᱡᱩᱣᱟᱹᱱ ᱠᱚ ᱪᱮᱫ ᱨᱮᱵᱚᱱ ᱯᱨᱮᱠᱴᱤᱥ ᱦᱚᱪᱚ ᱠᱚᱣᱟ, ᱛᱟᱠᱤ ᱥᱚᱢᱟᱡᱽ ᱨᱮ ᱵᱷᱟᱹᱜᱤᱫᱟᱨᱤ, ᱥᱚᱢᱟᱡᱽ ᱨᱮ ᱡᱩᱣᱟᱹᱱ ᱠᱚᱣᱟᱜ ᱪᱮᱫ ᱞᱮᱠᱟᱱ ᱵᱷᱟᱹᱜᱤᱫᱟᱨᱤ? ᱦᱚᱲ ᱡᱩᱫᱤ ᱦᱤᱡᱩᱜ ᱟᱭ, ᱮᱱᱠᱷᱟᱱ ᱩᱱᱤᱭᱟᱜ ᱵᱷᱟᱹᱜᱤᱫᱟᱨᱤ ᱴᱟᱜ ᱦᱩᱭᱩᱜ ᱢᱟ᱾ ᱮᱱᱠᱷᱟᱱ ᱪᱮᱫ ᱵᱷᱟᱹᱜᱤᱫᱟᱨᱤ ᱥᱚᱢᱟᱡᱽ ᱠᱷᱚᱱ ᱵᱚᱱ ᱮᱢ ᱫᱟᱲᱮᱭᱟᱭᱟ? ᱟᱵᱚᱣᱟᱜ ᱥᱟᱱᱛᱟᱲ ᱥᱚᱢᱟᱡᱽ ᱫᱚ ᱟᱞᱤᱠᱷᱤᱛ ᱵᱮᱵᱚᱥᱛᱷᱟ ᱠᱟᱱᱟ᱾ ᱡᱟᱦᱟᱸ ᱢᱟᱦᱟᱞ ᱠᱟᱱᱟ, ᱢᱟᱦᱟᱞ ᱨᱮᱱᱟᱜ ᱰᱮᱯᱷᱤᱱᱮᱥᱚᱱ ᱛᱤᱱᱟᱹᱜ ᱦᱚᱲ ᱯᱮ ᱵᱟᱲᱟᱭᱟ ᱥᱮ ᱵᱟᱯᱮ ᱵᱟᱲᱟᱭᱟ? ᱡᱟᱦᱟᱸᱭ ᱠᱚ UPSC ᱯᱮ ᱯᱟᱲᱦᱟᱜ ᱠᱟᱱᱟ, ᱢᱟᱦᱟᱞ, that's mean a village. Mahal, that's mean a village. ᱢᱟᱦᱟᱞ ᱫᱚ ᱢᱤᱫᱴᱤᱡ ᱟᱹᱛᱩ ᱠᱟᱱᱟ᱾ ᱟᱹᱛᱩ ᱨᱮᱱᱟᱜ ᱡᱟᱦᱟᱸ ᱵᱮᱵᱚᱥᱛᱷᱟ ᱠᱟᱱᱟ, ᱚᱱᱟ ᱫᱚ ᱢᱟᱹᱡᱷᱤ ᱟᱹᱨᱤ ᱛᱮ ᱪᱟᱞᱟᱜᱼᱟ᱾ ᱟᱨ ᱚᱱᱟ ᱟᱹᱛᱩ ᱟᱹᱛᱩ ᱠᱚ ᱛᱚᱞ ᱫᱚᱦᱚ ᱠᱟᱠᱚᱣᱟᱭ ᱯᱟᱨᱜᱟᱱᱟ ᱟᱹᱨᱤ ᱛᱮ᱾ ᱮᱱᱠᱷᱟᱱ ᱡᱩᱣᱟᱹᱱ ᱠᱚᱲᱟ ᱠᱚ ᱡᱟᱦᱟᱸ ᱵᱚᱱ ᱢᱮᱱᱮᱫ, ᱪᱮᱫ ᱵᱷᱟᱹᱜᱤᱫᱟᱨᱤ ᱛᱟᱵᱚᱱ ᱮᱢᱟ ᱫᱟᱲᱮᱭᱟᱠᱚᱣᱟ, ᱡᱟᱦᱟᱸᱛᱮ ᱡᱩᱣᱟᱹᱱ ᱟᱵᱚ ᱴᱷᱮᱱ ᱠᱚ ᱦᱤᱡᱩᱜᱼᱟ, ᱟᱵᱚ ᱴᱷᱮᱱ ᱠᱚ ᱥᱩᱨᱩᱜᱼᱟ? ᱟᱵᱚᱣᱟᱜ ᱥᱚᱢᱟᱡᱽ ᱵᱟᱨ ᱵᱷᱟᱜᱽ ᱨᱮ ᱟᱵᱚ ᱦᱟᱹᱴᱤᱧ ᱦᱩᱭ ᱟᱵᱚᱱᱟ᱾ ᱢᱤᱫᱴᱤᱡ ᱫᱚ ᱥᱟᱢᱟᱡᱤᱠ ᱨᱮ ᱟᱨ ᱢᱤᱫᱴᱤᱡ ᱫᱚ ᱥᱟᱢᱵᱤᱫᱷᱟᱱᱤᱠ ᱨᱮ᱾ ᱢᱤᱫᱴᱤᱡ ᱫᱚ ᱟᱞᱤᱠᱷᱤᱛ ᱨᱮ ᱟᱨ ᱢᱤᱫᱴᱤᱡ ᱫᱚ ᱞᱤᱠᱷᱤᱛ᱾ ᱟᱞᱤᱠᱷᱤᱛ ᱢᱚᱛᱞᱚᱵ ᱥᱟᱢᱟᱡᱤᱠ, ᱡᱟᱦᱟᱸ ᱫᱚ ᱨᱩᱲᱤ ᱯᱨᱚᱛᱷᱟ ᱵᱚᱱ ᱢᱮᱱᱮᱫ ᱠᱟᱱ, ᱮᱱᱟᱝ ᱟᱨᱴᱤᱠᱚᱞ 33 ᱨᱮᱱᱟᱜ ᱠᱟᱛᱷᱟ ᱠᱚᱯᱮ ᱨᱚᱲ ᱠᱮᱫ, ᱛᱚ ᱟᱹᱰᱤ ᱦᱚᱲ ᱟᱨᱴᱤᱠᱚᱞ 33 ᱠᱟ ᱨᱮᱱᱟᱜ ᱠᱟᱛᱷᱟ ᱠᱚ ᱨᱚᱲᱟ, 13 ᱠᱟ ᱨᱮᱱᱟᱜ 3 ᱨᱮᱱᱟᱜ ᱠᱟᱛᱷᱟ ᱠᱚ ᱨᱚᱲᱟ, ᱟᱫᱚ ᱪᱮᱫ ᱫᱟᱲᱮ ᱠᱟᱱᱟ ᱱᱚᱣᱟ ᱫᱚ ᱵᱟᱠᱚ ᱞᱟᱹᱭᱟ᱾ ᱚᱱᱟ ᱨᱮᱫᱚᱭ ᱢᱮᱱᱮᱜᱼᱟ, ᱟᱢᱟᱜ ᱦᱟᱲᱟᱢ ᱠᱷᱚᱱ, ᱡᱟᱦᱟᱸ ᱦᱟᱯᱲᱟᱢ ᱠᱷᱚᱱ ᱟᱢ ᱡᱟᱦᱟᱸ ᱜᱮᱢ ᱧᱮᱞ ᱟᱹᱜᱩ ᱟᱠᱟᱫ ᱠᱚᱣᱟ, ᱪᱮᱫ ᱟᱹᱜᱩ ᱟᱠᱟᱫ ᱟᱢ, ᱚᱱᱠᱟᱱᱟᱜ ᱡᱟᱦᱟᱸᱛᱮ ᱮᱴᱟᱜ ᱦᱚᱲᱟᱜ ᱱᱩᱠᱥᱟᱱ ᱵᱟᱝ ᱦᱩᱭᱩᱜᱼᱟ, ᱚᱱᱠᱟᱱᱟᱜ ᱡᱟᱦᱟᱸᱛᱮ ᱮᱴᱟᱜ ᱦᱚᱲᱟᱜ ᱱᱩᱠᱥᱟᱱ ᱵᱟᱝ ᱦᱩᱭᱩᱜᱼᱟ, ᱚᱱᱟ ᱫᱚ ᱟᱢ ᱯᱟᱞᱚᱱ ᱫᱟᱲᱮᱭᱟᱜᱼᱟ, ᱚᱱᱟ ᱫᱚ ᱵᱷᱟᱨᱚᱛ ᱫᱤᱥᱚᱢ ᱨᱮ ᱞᱟᱹᱜᱩ ᱜᱮᱭᱟ, ᱟᱢ ᱚᱱᱟᱢ ᱢᱟᱱᱟᱣ ᱫᱟᱲᱮᱭᱟᱜᱼᱟ, ᱵᱟᱛᱟᱣ ᱫᱟᱲᱮᱭᱟᱜᱼᱟ᱾ ᱟᱨ ᱪᱮᱫ ᱠᱟᱱᱟ ᱚᱱᱠᱟᱱᱟᱜ ᱡᱤᱱᱤᱥ? ᱡᱟᱦᱟᱸ ᱞᱮᱠᱟ ᱰᱟᱝᱨᱤ ᱵᱚᱸᱜᱟ, ᱢᱮᱨᱚᱢ ᱵᱚᱸᱜᱟ, ᱵᱷᱤᱰᱤ ᱵᱚᱸᱜᱟ, ᱥᱩᱠᱨᱤ ᱵᱚᱸᱜᱟ, ᱥᱤᱢ ᱵᱚᱸᱜᱟ, ᱢᱟᱭᱟᱢ ᱮᱢ ᱡᱚᱨᱚᱭᱮᱜᱼᱟ, ᱚᱠᱚᱭ ᱚᱫᱷᱤᱠᱟᱨ ᱮ ᱮᱢᱟᱫ ᱢᱮᱭᱟ? ᱜᱟᱯᱟ ᱡᱩᱫᱤ ᱠᱚ ᱠᱩᱞᱤ ᱢᱮᱭᱟ, ᱜᱚ ᱦᱟᱛᱭᱟ ᱚᱫᱷᱤᱱᱤᱭᱚᱢ ᱨᱮ ᱥᱤᱫᱷᱟᱹ ᱠᱚ ᱠᱷᱟᱹᱲ ᱠᱟᱢᱟ ᱠᱚ᱾ ᱜᱚ ᱦᱟᱛᱭᱟ ᱚᱫᱷᱤᱱᱤᱭᱚᱢ ᱨᱮ ᱥᱤᱫᱷᱟᱹ ᱠᱚ ᱠᱷᱟᱹᱲ ᱠᱟᱢᱟ ᱠᱚ, ᱯᱚᱥᱩ ᱦᱚᱛᱭᱟ ᱚᱫᱷᱤᱱᱤᱭᱚᱢ ᱨᱮᱠᱚ ᱠᱷᱟᱹᱲ ᱠᱟᱢᱟ᱾ ᱚᱠᱚᱭᱮ ᱵᱟᱧᱪᱟᱣ ᱢᱮᱭᱟ? ᱟᱨᱴᱤᱠᱚᱞ 13(3) ᱨᱮᱱᱟᱝ ᱠᱟᱭ ᱵᱟᱧᱪᱟᱣ ᱢᱮᱭᱟ᱾ ᱟᱫᱚ ᱱᱚᱝᱠᱟᱛᱮ ᱥᱚᱢᱟᱡᱽ ᱨᱮ ᱡᱩᱫᱤ ᱵᱟᱨ ᱵᱷᱟᱜᱽ ᱨᱮ ᱠᱟᱹᱢᱤ ᱵᱚᱱ ᱦᱟᱹᱴᱤᱧᱟ, ᱚᱱᱟ ᱠᱟᱹᱢᱤ ᱨᱮ ᱡᱟᱦᱟᱸ ᱟᱞᱤᱠᱷᱤᱛ ᱢᱮᱱᱟᱜ, ᱱᱚᱣᱟ ᱢᱟ 40 ᱥᱟᱞ ᱠᱷᱚᱱ 80 ᱥᱟᱞ ᱦᱚᱲ ᱦᱟᱹᱵᱤᱡ ᱡᱮᱛᱮ ᱦᱚᱲ ᱠᱚ ᱠᱟᱹᱢᱤᱭᱮᱫᱼᱟ, ᱧᱮᱞ ᱟᱹᱜᱩᱭᱮᱫ ᱠᱚᱣᱟ ᱵᱚᱱ᱾ ᱵᱟᱯᱞᱟ ᱨᱮᱫᱚ ᱚᱠᱚᱭ ᱟᱞᱮ ᱞᱮᱠᱟᱱ ᱟᱹᱰᱤ ᱟᱹᱰᱤ, ᱢᱟᱱᱮ, ᱡᱟᱦᱟᱸᱭ ᱥᱚᱢᱟᱡᱽ ᱨᱮ ᱫᱟᱹᱭᱠᱟᱹᱭ ᱦᱟᱛᱟᱣ ᱟᱠᱟᱫ, ᱩᱱᱤ ᱜᱮ ᱥᱩᱨᱩᱜ ᱠᱟᱱᱟ, ᱵᱟᱠᱷᱟᱱ ᱡᱩᱣᱟᱹᱱ ᱠᱚᱲᱟ ᱠᱚᱫᱚ, 30 ᱥᱟᱞ ᱠᱚᱲᱟ ᱠᱚᱫᱚ ᱵᱟᱠᱚ ᱥᱩᱨᱩᱜᱼᱟ᱾ ᱦᱟᱲᱟᱢ ᱠᱚᱜᱮ ᱠᱚ ᱯᱟᱨᱚᱢ ᱠᱟᱜᱼᱟ, ᱢᱟᱹᱡᱷᱤ ᱦᱟᱲᱟᱢ ᱦᱟᱱᱛᱮ ᱱᱟᱛᱮ ᱠᱤᱱ ᱫᱩᱲᱩᱵ ᱟᱠᱟᱱᱟ, ᱜᱟᱞᱢᱟᱨᱟᱜ ᱠᱟᱱᱟ ᱠᱤᱱ, ᱟᱨ ᱚᱱᱠᱟ ᱛᱮᱜᱮ ᱠᱚ ᱯᱟᱨᱚᱢ᱾ ᱞᱮᱠᱤᱱ ᱡᱩᱣᱟᱹᱱ ᱠᱚᱣᱟᱜ ᱪᱮᱫ ᱠᱟᱹᱢᱤ ᱦᱩᱭᱩᱜᱼᱟ, ᱡᱮᱛᱮ ᱠᱚ ᱱᱤᱛᱚᱜ ᱞᱤᱧ ᱯᱷᱳᱠᱟᱥ ᱮᱜᱼᱟ᱾ ᱡᱟᱦᱟᱸ ᱥᱚᱢᱟᱡᱽ ᱨᱮᱱᱟᱜ ᱠᱟᱹᱢᱤ ᱠᱟᱱᱟ, ᱱᱚᱣᱟ ᱫᱚ ᱥᱚᱢᱟᱡᱽ ᱨᱤᱱ ᱜᱮ ᱢᱟᱹᱡᱷᱤ ᱠᱚ, ᱯᱟᱨᱜᱟᱱᱟ ᱠᱚ, ᱱᱟᱭᱠᱮ ᱠᱚ, ᱜᱚᱰᱮᱛ ᱠᱚ, ᱯᱟᱨᱟᱱᱤᱠ ᱠᱚᱠᱚ ᱛᱟᱦᱮᱱᱟ, ᱱᱩᱠᱩ ᱜᱮᱠᱚ ᱠᱟᱹᱢᱤᱭᱟ᱾ ᱥᱟᱶ ᱨᱮ, ᱥᱚᱦᱮᱫ ᱨᱮ, ᱥᱩᱛᱩᱜ ᱨᱮ ᱡᱩᱣᱟᱹᱱ ᱠᱚᱫᱚ ᱠᱚ ᱫᱚᱦᱚ ᱠᱚᱣᱟ᱾ ᱫᱚᱥᱟᱨ ᱵᱷᱟᱹᱜᱤ ᱥᱟᱺᱦᱤᱡ ᱠᱟᱹᱢᱤ, ᱡᱟᱦᱟᱸ ᱵᱚᱱ ᱢᱮᱱᱮᱫ ᱥᱚᱝᱵᱤᱫᱷᱟᱱᱤᱠ ᱟᱨ ᱡᱟᱦᱟᱸ ᱵᱚᱱ ᱢᱮᱱᱮᱫ ᱞᱤᱠᱷᱤᱛ, ᱟᱹᱛᱩ ᱨᱮᱱᱟᱜ ᱡᱟᱦᱟᱸ ᱜᱮ ᱥᱚᱝᱵᱤᱫᱷᱟᱱᱤᱠ ᱟᱨ ᱞᱤᱠᱷᱤᱛ ᱠᱟᱹᱢᱤ ᱠᱟᱱᱟ, ᱱᱚᱣᱟ ᱫᱚ ᱡᱩᱣᱟᱹᱱ ᱠᱚᱵᱚᱱ ᱮᱢᱟ ᱠᱚᱣᱟ᱾ ᱡᱩᱣᱟᱹᱱ ᱠᱚᱵᱚᱱ ᱥᱟᱵ ᱠᱚᱣᱟ, ᱟᱹᱛᱩ ᱨᱮᱱ ᱡᱟᱦᱟᱸᱭ ᱜᱮᱠᱚ ᱚᱞᱚᱜ ᱯᱟᱲᱦᱟᱜ ᱠᱟᱱᱟ, ᱡᱟᱦᱟᱸᱭ ᱜᱮᱠᱚ ᱡᱟᱦᱟᱸ ᱛᱤᱱᱟᱹᱜ ᱜᱮᱠᱚ ᱚᱞᱚᱜ ᱯᱟᱲᱦᱟᱣ ᱟᱠᱟᱱᱟ, ᱩᱱᱠᱩ ᱵᱚᱱ ᱥᱟᱵ ᱠᱚᱣᱟ ᱟᱨ ᱩᱱᱠᱩ ᱵᱚᱱ ᱠᱟᱹᱢᱤ ᱦᱚᱪᱚ ᱠᱚᱣᱟ᱾ ᱡᱟᱦᱟᱸ ᱞᱮᱠᱟ ᱢᱟᱲᱟᱝ ᱫᱷᱟᱣ ᱯᱨᱚᱥᱛᱟᱵ ᱨᱮ ᱠᱟᱛᱷᱟ ᱫᱚᱦᱚ ᱞᱮᱱᱟ, ᱟᱹᱛᱩ ᱨᱮ ᱥᱟᱛᱴᱤ ᱨᱮᱡᱤᱥᱴᱟᱨ ᱢᱮᱱᱴᱮᱱᱚᱜᱼᱟ, ᱮᱱᱠᱷᱟᱱ ᱪᱮᱫ ᱢᱟᱹᱡᱷᱤ ᱵᱟᱵᱟᱭ ᱢᱮᱱᱴᱮᱱᱟ? ᱢᱟᱹᱡᱷᱤ ᱵᱟᱵᱟ ᱫᱚ ᱵᱟᱭ ᱢᱮᱱᱴᱮᱱᱟ᱾ ᱱᱚᱜᱼᱚ ᱱᱚᱣᱟ ᱠᱟᱹᱢᱤ ᱠᱚᱜᱮ ᱩᱱ ᱡᱚᱠᱷᱚᱱ ᱵᱟᱵᱚᱱ ᱜᱟᱱ ᱞᱮᱫᱟ, ᱛᱟᱠᱤ ᱱᱚᱜᱼᱚᱭ 5 ᱥᱟᱞ ᱵᱷᱤᱛᱤᱨ ᱨᱮᱦᱚᱸ ᱵᱟᱵᱚᱱ ᱟᱨᱡᱟᱣ ᱡᱚᱝ ᱠᱟᱱᱟ, ᱵᱟᱠᱷᱟᱱ ᱟᱹᱰᱤ ᱜᱟᱱ ᱵᱚᱱ ᱟᱨᱡᱟᱣ ᱡᱚᱝ ᱠᱟᱱᱟ᱾ ᱢᱟᱹᱡᱷᱤ ᱯᱟᱨᱜᱟᱱᱟ ᱢᱟᱦᱟᱞ ᱫᱚ ᱯᱩᱨᱟᱹ ᱡᱮᱜᱮᱛ ᱡᱟᱠᱟᱛ ᱨᱮᱦᱚᱸ ᱛᱮᱦᱮᱧ ᱫᱚ ᱢᱤᱫᱴᱤᱡ ᱚᱱᱟ ᱪᱤᱨ ᱡᱟᱦᱟᱸ ᱵᱚᱱ ᱦᱤᱯᱤᱲᱮᱭᱟ, ᱚᱱᱠᱟ ᱜᱮ ᱫᱩᱱᱤᱭᱟᱹ ᱨᱮᱠᱚ ᱱᱩᱭ ᱠᱚ ᱴᱷᱤᱠᱟᱹᱭᱟ ᱟᱨ ᱦᱤᱯᱤᱲᱮᱭᱟ ᱠᱚ, ᱚᱱᱟ ᱡᱚᱛᱚ ᱦᱚᱲ ᱠᱚ ᱯᱟᱸᱡᱟᱭᱟ᱾ ᱠᱟᱨᱚᱱ ᱡᱮ ᱥᱟᱢᱟᱡᱤᱠ ᱠᱟᱹᱢᱤ ᱢᱟ ᱢᱟᱹᱡᱷᱤ ᱯᱟᱨᱜᱟᱱᱟ, ᱞᱮᱠᱤᱱ ᱥᱚᱝᱵᱤᱫᱷᱟᱱᱤᱠ ᱠᱟᱹᱢᱤ ᱨᱮ ᱡᱟᱦᱟᱸ ᱡᱩᱣᱟᱹᱱ ᱠᱚᱣᱟᱜ ᱵᱷᱟᱜᱤᱫᱟᱨᱤ ᱛᱟᱦᱮᱸᱜᱼᱟ, ᱱᱚᱜᱼᱚ ᱱᱚᱣᱟ ᱢᱟᱹᱡᱷᱤ ᱵᱟᱵᱟ ᱠᱚ ᱵᱟᱝ ᱠᱚ ᱟᱹᱭᱩᱨ ᱦᱚᱪᱚ ᱫᱟᱲᱮᱭᱟᱜ ᱠᱚᱣᱟ, ᱡᱩᱣᱟᱹᱱ ᱠᱚ ᱵᱟᱝ ᱠᱚ ᱯᱟᱸᱡᱟ ᱧᱟᱢ ᱫᱟᱲᱮᱭᱟᱜ ᱠᱚᱣᱟ᱾ ᱱᱤᱛᱚᱜ ᱟᱵᱚ ᱱᱚᱣᱟ ᱵᱟᱵᱚᱱ ᱵᱷᱩᱞᱟ᱾ ᱱᱤᱛᱚᱜ ᱡᱚᱠᱷᱚᱱ ᱜᱮ ᱟᱹᱛᱩ ᱨᱮᱯᱮ ᱪᱟᱞᱟᱜᱼᱟ, ᱱᱚᱰᱮ ᱠᱷᱚᱱ ᱡᱟᱦᱟᱸ ᱛᱤᱱᱟᱹᱜ ᱜᱮ ᱜᱟᱯᱟ ᱦᱟᱹᱵᱤᱡ ᱛᱮ ᱜᱚᱴᱟᱜᱼᱟ, ᱚᱱᱟ ᱡᱮᱛᱮ ᱤᱫᱤ ᱠᱟᱛᱮ, ᱠᱟᱱ ᱜᱚᱪᱚᱨ ᱞᱩᱛᱩᱨ ᱨᱮ ᱫᱚᱦᱚ ᱠᱟᱛᱮ, ᱠᱟᱜᱚᱡᱽ ᱠᱚᱞᱚᱢ ᱮᱢ ᱟᱠᱟᱱᱟ, ᱚᱱᱟ ᱠᱟᱜᱚᱡᱽ ᱠᱚᱞᱚᱢ ᱨᱮ ᱚᱞ ᱯᱮ᱾ ᱟᱨ ᱚᱞ ᱠᱟᱛᱮ ᱱᱚᱰᱮ ᱚᱠᱚᱭ ᱪᱮᱫ ᱮ ᱢᱮᱱ ᱟᱠᱟᱫᱼᱟ, ᱩᱱᱤ ᱥᱩᱠᱩᱢᱟᱨ ᱥᱚᱨᱮᱱ, ᱩᱱᱤ ᱛᱟᱞᱥᱟ ᱢᱟᱹᱡᱷᱤ ᱵᱟᱵᱟ ᱪᱮ ᱫᱮᱥ ᱯᱟᱨᱜᱟᱱᱟ ᱵᱟᱵᱟ ᱪᱮ ᱛᱚᱨᱚᱯ ᱠᱚ, ᱜᱷᱟᱴ ᱯᱟᱨᱜᱟᱱᱟ ᱠᱚ ᱪᱮᱫ ᱠᱚ ᱢᱮᱱ ᱟᱠᱟᱫᱼᱟ, ᱟᱨ ᱱᱩᱠᱩ ᱠᱚ ᱥᱟᱶ ᱛᱟᱭᱱᱚᱢ ᱛᱮ ᱚᱱᱟ ᱜᱟᱞᱢᱟᱨᱟᱣ ᱯᱮ᱾ ᱱᱚᱜᱼᱚ ᱱᱚᱣᱟ ᱡᱤᱱᱤᱥ ᱡᱟᱦᱟᱸ ᱞᱤᱠᱷᱤᱛ ᱡᱤᱱᱤᱥ ᱠᱟᱱᱟ, ᱜᱟᱯᱟ ᱫᱚ ᱡᱩᱣᱟᱹᱱ ᱠᱚ ᱞᱤᱠᱷᱤᱛ ᱡᱤᱱᱤᱥ, BDO office ᱨᱮᱱᱟᱜ ᱞᱤᱠᱷᱤᱛ, ᱛᱷᱟᱱᱟ ᱨᱮᱱᱟᱜ ᱠᱟᱹᱢᱤ ᱞᱤᱠᱷᱤᱛ, SDO ᱨᱮᱱᱟᱜ ᱞᱤᱠᱷᱤᱛ, DC ᱨᱮᱱᱟᱜ ᱠᱟᱹᱢᱤ, ᱡᱟᱦᱟᱸ ᱛᱤᱱᱟᱹᱜ ᱜᱮ ᱫᱩᱱᱤᱭᱟᱹ ᱨᱮ ᱜᱮᱭᱟᱯᱟᱱ ᱮᱢ, ᱯᱟᱛᱨᱤᱠᱟ ᱮᱢ, ᱡᱟᱦᱟᱸ ᱛᱤᱱᱟᱹᱜ ᱜᱮ ᱞᱤᱠᱷᱤᱛ ᱠᱟᱹᱢᱤ ᱠᱟᱱᱟ, ᱟᱹᱛᱩ ᱨᱮ ᱛᱤᱱᱟᱹᱜ ᱵᱩᱰᱷᱤ ᱢᱮᱱᱟᱜ ᱠᱚᱣᱟ, ᱟᱹᱛᱩ ᱨᱮ ᱛᱤᱱᱟᱹᱜ ᱠᱚᱲᱟ ᱢᱮᱱᱟᱜ ᱠᱚᱣᱟ, ᱡᱟᱦᱟᱸ ᱥᱟᱛᱴᱤ ᱨᱮᱡᱤᱥᱴᱟᱨ, ᱱᱤᱭᱟᱹ ᱫᱷᱟᱣ ᱨᱮᱱᱟᱜ ᱯᱨᱚᱥᱛᱟᱵ ᱨᱮ ᱛᱟᱦᱮᱱ ᱜᱮᱭᱟ ᱯᱟᱞᱮ, ᱟᱥᱟᱭᱟᱞᱤᱧ ᱚᱱᱟ ᱛᱟᱦᱮᱱ ᱢᱟ᱾ ᱜᱨᱟᱢ ᱥᱚᱵᱷᱟ ᱯᱤᱪᱷᱤ ᱡᱟᱦᱟᱸ ᱵᱮᱝᱠ ᱮᱠᱟᱣᱩᱱᱴ ᱮᱱᱟᱝ ᱵᱚᱱ ᱢᱮᱱᱟ ᱠᱷᱩᱞᱟᱹᱣ, ᱚᱠᱚᱭᱮ ᱢᱮᱱᱴᱮᱱᱟ? ᱢᱟᱹᱡᱷᱤ ᱵᱟᱵᱟᱭ ᱢᱮᱱᱴᱮᱱ ᱫᱟᱲᱮᱭᱟᱜᱼᱟ? ᱢᱟᱹᱡᱷᱤ ᱵᱟᱵᱟᱭ ᱢᱮᱱᱴᱮᱱ ᱫᱟᱲᱮᱭᱟᱜᱼᱟ? ᱥᱟᱢᱟᱡᱤᱠ ᱦᱚᱲ ᱠᱟᱱᱟᱭ, ᱮᱲᱮ ᱦᱚᱲ ᱵᱟᱝ ᱠᱟᱱᱟᱭ, ᱥᱟᱹᱨᱤ ᱦᱚᱲ ᱠᱟᱱᱟᱭ᱾ ᱟᱹᱛᱩ ᱨᱤᱱ ᱠᱚᱲᱟ ᱯᱟᱸᱡᱟ ᱦᱩᱭᱩᱜᱼᱟ, ᱚᱞᱚᱜ ᱯᱟᱲᱦᱟᱜ ᱠᱚᱲᱟ, ᱩᱱᱠᱩ ᱜᱮ ᱚᱱᱟ ᱢᱮᱱᱴᱮᱱ, ᱮᱠᱟᱣᱩᱱᱴ ᱠᱚ ᱢᱮᱱᱴᱮᱱᱟ, ᱨᱮᱡᱤᱥᱴᱟᱨ ᱠᱚ ᱢᱮᱱᱴᱮᱱᱟ, ᱚᱞ ᱛᱚᱞ ᱥᱟᱱᱟᱢᱟᱜ ᱟᱹᱛᱩ ᱨᱮᱱᱟᱜ ᱡᱮᱛᱮ ᱠᱟᱹᱢᱤ ᱠᱚ ᱢᱮᱱᱴᱮᱱᱟ, ᱡᱟᱦᱟᱸ ᱜᱮ ᱞᱤᱠᱷᱤᱛ ᱠᱟᱹᱢᱤ ᱠᱟᱱᱟ᱾ ᱟᱱᱫᱳᱞᱚᱱ ᱡᱟᱦᱟᱸ ᱛᱤᱱᱟᱹᱜ ᱦᱩᱭᱩᱜᱼᱟ, ᱱᱚᱣᱟ ᱨᱮ ᱡᱩᱣᱟᱹᱱ ᱠᱚᱲᱟ ᱠᱚ ᱢᱟᱲᱟᱝᱚᱜ ᱫᱚᱨᱠᱟᱨᱚᱜ ᱠᱟᱱᱟ᱾ ᱟᱨ ᱵᱩᱫᱷᱤ ᱫᱤᱥᱟᱹ ᱮᱢ ᱨᱮ ᱛᱟᱭᱱᱚᱢ ᱨᱮ ᱜᱟᱹᱠᱷᱩᱲ ᱠᱚ, ᱯᱩᱨᱩᱫᱷᱩᱞ ᱠᱚ᱾ ᱱᱤᱛᱚᱜ ᱦᱟᱹᱵᱤᱡ ᱡᱟᱦᱟᱸ ᱛᱤᱱᱟᱹᱜ ᱜᱮ ᱤᱛᱤᱦᱟᱥ ᱢᱮᱱᱟᱜᱼᱟ, ᱪᱮᱫᱟᱜ ᱥᱟᱠᱥᱮᱥ ᱟᱠᱟᱱᱟ? ᱤᱛᱤᱦᱟᱥ ᱨᱮ ᱡᱟᱦᱟᱸ ᱥᱤᱫᱩ ᱠᱟᱹᱱᱦᱩ, ᱵᱤᱨᱥᱟ ᱢᱩᱱᱰᱟ, ᱟᱹᱰᱤ ᱜᱟᱱ ᱵᱚᱱ ᱯᱟᱲᱦᱟᱣᱟ, ᱟᱹᱰᱤ ᱦᱚᱲ ᱠᱚ ᱞᱟᱹᱭᱟ, ᱞᱮᱠᱤᱱ ᱚᱱᱟᱛᱮ ᱢᱤᱫᱴᱤᱡ ᱯᱨᱮᱨᱤᱛ ᱵᱟᱵᱚᱱ ᱯᱨᱮᱨᱤᱛᱚᱜ ᱠᱟᱱᱟ᱾ ᱱᱤᱛᱚᱜ ᱦᱚᱸ ᱵᱟᱵᱚᱱ ᱪᱮᱫᱚᱜ ᱠᱟᱱᱟ᱾ ᱡᱟᱦᱟᱸ ᱛᱤᱱᱟᱹᱜ ᱞᱤᱰᱟᱨ ᱯᱟᱨᱥᱚᱱ ᱠᱚ ᱛᱟᱦᱮᱸᱜᱼᱟ, ᱡᱮᱛᱮ 25 ᱥᱟᱞ, 20 ᱥᱟᱞ, 30 ᱥᱟᱞ, ᱮᱵᱷᱨᱮᱡᱽ 30 ᱥᱟᱞ ᱠᱷᱚᱱ ᱞᱟᱛᱟᱨ ᱠᱚ ᱛᱟᱦᱮᱸᱜᱼᱟ᱾ ᱞᱚᱞᱚ ᱢᱟᱭᱟᱝ ᱦᱚᱲ ᱠᱚ ᱛᱟᱦᱮᱸᱜᱼᱟ, ᱞᱤᱰᱟᱨᱥᱤᱯ ᱨᱮᱠᱚ ᱛᱟᱦᱮᱸᱜᱼᱟ᱾ ᱢᱮᱱᱠᱷᱟᱱ ᱞᱤᱰᱟᱨᱥᱤᱯ ᱫᱚ ᱛᱤᱥᱮ ᱞᱤᱰᱟᱨᱥᱤᱯᱟ? ᱡᱟᱦᱟᱸᱭ ᱩᱱᱤᱭᱟᱜ ᱱᱚᱞᱮᱡᱽ ᱛᱟᱦᱮᱱᱟ, ᱡᱟᱦᱟᱸᱭᱟᱜ ᱤᱱᱯᱷᱚᱨᱢᱮᱥᱚᱱ ᱛᱟᱦᱮᱱᱟ, ᱡᱟᱦᱟᱸᱭ ᱴᱷᱮᱱ ᱰᱷᱮᱨ ᱠᱷᱚᱱ ᱰᱷᱮᱨ ᱦᱩᱫᱟᱹ ᱨᱮ ᱩᱱᱤ ᱴᱷᱮᱱ ᱜᱩᱱ ᱛᱟᱦᱮᱱᱟ᱾ ᱠᱟᱨᱚᱱ ᱜᱩᱱ ᱟᱨ ᱱᱚᱞᱮᱡᱽ ᱫᱚ ᱱᱚᱣᱟ ᱫᱚ ᱪᱤᱠᱟᱹ ᱦᱤᱡᱩᱜᱼᱟ? ᱵᱩᱫᱷᱤ ᱫᱤᱥᱟᱹ ᱫᱚ ᱪᱤᱠᱟᱹ ᱦᱤᱡᱩᱜᱼᱟ? ᱡᱟᱵ ᱟᱢᱤᱡ ᱵᱟᱵᱟᱭ ᱞᱟᱹᱭ ᱟᱢᱟ, ᱟᱢᱤᱡ ᱜᱚᱲᱚᱢ ᱦᱟᱲᱟᱢᱮ ᱞᱟᱹᱭ ᱟᱢᱟ, ᱡᱟᱵ ᱟᱢᱤᱡ ᱫᱟᱫᱟ ᱦᱟᱲᱟᱢᱮ ᱞᱟᱹᱭ ᱟᱢᱟ᱾ ᱱᱩᱠᱩ ᱜᱮᱛᱚ ᱟᱢᱨᱮᱱ ᱜᱩᱨᱩ ᱠᱟᱱᱟ ᱠᱚ, ᱱᱩᱠᱩ ᱜᱮᱛᱚ ᱟᱢ ᱜᱮᱭᱟᱱ ᱠᱚ ᱮᱢᱟᱢᱟ᱾ ᱫᱟᱫᱟ ᱦᱟᱲᱟᱢ ᱜᱮᱭᱟᱱ ᱮ ᱮᱢᱟᱢᱟ, ᱜᱚᱲᱚᱢ ᱦᱟᱲᱟᱢ ᱜᱮᱭᱟᱱ ᱮ ᱮᱢᱟᱢᱟ, ᱵᱟᱵᱟᱭ ᱮᱢᱟᱢᱟ ᱜᱮᱭᱟᱱ, ᱱᱩᱠᱩ ᱠᱚ ᱮᱢᱟᱢᱟ᱾ ᱥᱚᱢᱟᱡᱽ ᱨᱮ ᱡᱟᱦᱟᱸᱭ ᱜᱮ ᱯᱩᱨᱩᱫᱷᱩᱞ ᱢᱮᱱᱟᱜ ᱠᱚᱣᱟ, ᱱᱩᱠᱩ ᱠᱚᱫᱚ ᱚᱱᱟ ᱱᱤᱛᱚᱜᱟᱜ ᱡᱟᱦᱟᱸ ᱟᱱᱫᱳᱞᱚᱱ ᱪᱮ ᱱᱤᱛᱚᱜᱟᱜ ᱡᱟᱦᱟᱸ ᱥᱟᱢᱵᱤᱫᱷᱟᱱᱤᱠ ᱚᱫᱷᱤᱠᱟᱨ ᱞᱟᱹᱜᱤᱫ ᱡᱟᱦᱟᱸ ᱛᱤᱱᱟᱹᱜ ᱜᱮ ᱞᱟᱹᱲᱦᱟᱹᱭ ᱦᱩᱭᱩᱜ ᱠᱟᱱᱟ, ᱪᱮ ᱡᱟᱦᱟᱸ ᱥᱚᱢᱟᱡᱽ ᱞᱟᱦᱟᱜ ᱞᱟᱹᱜᱤᱫ ᱡᱟᱦᱟᱸ ᱜᱮ ᱮᱡᱩᱠᱮᱥᱚᱱ ᱨᱮ, ᱦᱮᱞᱛᱷ ᱨᱮ, ᱥᱯᱳᱨᱴᱥ ᱨᱮ, ᱠᱟᱞᱪᱟᱨ ᱨᱮ, ᱮᱜᱽᱨᱤᱠᱟᱞᱪᱟᱨ ᱨᱮ, ᱟᱭᱢᱟ ᱜᱟᱱ ᱠᱟᱹᱢᱤ ᱢᱮᱱᱟᱜᱼᱟ᱾ ᱱᱚᱣᱟ ᱫᱚ ᱚᱠᱚᱭ ᱠᱟᱹᱢᱤᱭᱟ? ᱡᱩᱣᱟᱹᱱ ᱠᱚᱲᱟ ᱠᱚᱠᱚ ᱠᱟᱹᱢᱤᱭᱟ᱾ ᱡᱮᱛᱮ ᱡᱟᱦᱟᱸ ᱛᱤᱱᱟᱹᱜ ᱠᱟᱹᱢᱤ ᱢᱮᱱᱟᱜᱼᱟ, ᱡᱮᱛᱮᱭᱟᱜ ᱢᱤᱫᱴᱤᱡ ᱠᱟᱛᱮ ᱥᱚᱨᱠᱟᱨᱟᱜ ᱵᱤᱵᱷᱟᱜᱽ ᱢᱮᱱᱟᱜᱼᱟ᱾ ᱢᱮᱱᱠᱷᱟᱱ ᱚᱱᱟ ᱵᱤᱵᱷᱟᱜᱽ ᱨᱮ ᱠᱟᱹᱢᱤ ᱞᱟᱹᱜᱤᱫ ᱛᱟᱞᱟᱨᱮ ᱱᱤᱭᱟᱹ ᱠᱷᱚᱱ ᱟᱹᱞᱤᱧ ᱠᱷᱚᱱ ᱞᱟᱦᱟᱛᱮ ᱡᱤᱛᱨᱟᱹᱭ ᱦᱟᱸᱥᱫᱟ ᱫᱟᱫᱟ ᱛᱟᱹᱠᱤᱱ ᱠᱤᱱ ᱨᱚᱲ ᱠᱮᱜᱼᱟ᱾ ᱚᱱᱮ ᱡᱮ ᱵᱤᱵᱷᱟᱜᱽ, ᱤᱧ ᱫᱚ ᱵᱟᱹᱧ ᱢᱮᱱᱮᱫᱼᱟ ᱠᱤ ᱥᱚᱨᱠᱟᱨᱟᱜ ᱵᱤᱨᱳᱫᱷ ᱨᱮ ᱠᱟᱹᱢᱤ ᱢᱮ, ᱥᱚᱨᱠᱟᱨ ᱥᱟᱶ ᱠᱟᱹᱢᱤ ᱢᱮᱥᱮ ᱵᱷᱟᱹᱭ, ᱪᱮᱫ ᱯᱨᱚᱵᱞᱮᱢ ᱢᱮᱱᱟᱜᱼᱟ? ᱩᱱᱤ ᱢᱟ ᱵᱟᱭ ᱢᱮᱱᱮ ᱤᱧ ᱟᱢ ᱥᱟᱶ ᱵᱟᱹᱧ ᱠᱟᱹᱢᱤᱭᱟ, ᱩᱱᱤ ᱢᱟ ᱡᱮᱛᱮ ᱢᱮᱱ, "ᱴᱷᱤᱠ ᱦᱮ, ᱟᱯ ᱜᱨᱟᱢ ᱥᱟᱵᱷᱟ ᱠᱤᱡᱤᱭᱮ, ᱦᱟᱢ ᱟᱯᱠᱮ ᱥᱟᱛᱷ ᱠᱟᱢ ᱠᱟᱨᱮᱝᱜᱮ᱾" ᱟᱵᱚ ᱜᱮᱛᱚ ᱜᱨᱟᱢ ᱥᱟᱵᱷᱟ ᱨᱮᱱᱟᱜ ᱫᱟᱲᱮ ᱵᱟᱹᱱᱩᱜ ᱟᱹᱱᱤᱡ᱾ ᱢᱟᱹᱦᱱᱟᱹ ᱨᱮ ᱢᱤᱫ ᱫᱷᱟᱣ ᱜᱨᱟᱢ ᱥᱟᱵᱷᱟ ᱞᱟᱹᱜᱤᱫ ᱵᱟᱵᱚᱱ ᱫᱩᱲᱩᱵ ᱠᱟᱱᱟ᱾ ᱟᱪᱪᱷᱟ, ᱱᱩᱭ ᱫᱚ ᱦᱮᱞᱛᱷ ᱨᱮᱱ ᱧᱮᱞᱟᱭ, ᱱᱩᱭ ᱫᱚ ᱱᱚᱣᱟ ᱨᱮ ᱧᱮᱞᱟᱭ᱾ ᱦᱚᱲ ᱵᱟᱪᱷᱟᱣ ᱠᱚᱢᱟ, ᱠᱟᱹᱢᱤ ᱵᱚᱱ ᱮᱢᱟ ᱟᱠᱚᱣᱟ ᱠᱚᱲᱟ ᱠᱚ, ᱴᱷᱤᱠ ᱜᱮᱭᱟ, ᱢᱤᱫ ᱥᱮᱨᱢᱟ ᱵᱟᱭ ᱠᱟᱹᱢᱤ ᱞᱮᱫᱟ, ᱪᱮᱫᱮ ᱢᱮ᱾ ᱡᱟᱵ ᱛᱟᱠ ᱦᱚᱲ ᱵᱟᱭ ᱪᱮᱫᱚᱜᱼᱟ, ᱵᱟᱢ ᱞᱟᱹᱭ ᱟᱭᱟ, ᱵᱟᱢ ᱪᱮᱫ ᱟᱭᱟ, ᱩᱱᱤ ᱫᱚ ᱮᱠᱟᱞ ᱜᱮ ᱵᱟᱭ ᱠᱟᱹᱢᱤ ᱫᱟᱲᱮᱭᱟᱜᱼᱟ᱾ ᱚᱱᱟ ᱠᱷᱟᱹᱛᱤᱨ ᱡᱩᱣᱟᱹᱱ ᱠᱚ ᱟᱹᱛᱩ ᱨᱮ ᱢᱟᱹᱡᱷᱤ ᱵᱟᱵᱟ ᱦᱚᱛᱮᱛᱮ ᱟᱠᱷᱲᱟ ᱨᱮ ᱫᱩᱲᱩᱵ ᱦᱩᱭᱩᱜ ᱢᱟ᱾ ᱡᱩᱣᱟᱹᱱ ᱠᱚᱣᱟᱜ ᱚᱠᱟ ᱚᱠᱟ ᱥᱟᱢᱟᱡᱤᱠ ᱠᱟᱹᱢᱤ ᱠᱟᱱᱟ, ᱚᱱᱟ ᱥᱟᱢᱟᱡᱤᱠ ᱠᱟᱹᱢᱤ ᱢᱤᱫᱴᱮᱱ ᱴᱨᱮᱱᱤᱝ ᱯᱨᱳᱜᱨᱟᱢ ᱟᱵᱚ ᱞᱟᱜᱟᱛᱟᱨ ᱜᱮᱵᱚᱱ ᱪᱟᱞᱟᱣᱮᱫᱼᱟ᱾ ᱱᱤᱛᱚᱜ ᱢᱟ ᱥᱳᱥᱟᱞ ᱢᱤᱰᱤᱭᱟ ᱠᱚ, ᱯᱷᱮᱥᱵᱩᱠ, ᱭᱩᱴᱩᱵᱽ ᱠᱚ ᱢᱟᱫᱷᱭᱚᱢ ᱛᱮ ᱦᱩᱭᱩᱜ ᱠᱟᱱᱟ, ᱞᱮᱠᱤᱱ ᱟᱵᱚ ᱵᱚᱱ ᱪᱮᱥᱴᱟᱭᱟ ᱫᱷᱟᱲ ᱫᱤᱥᱚᱢᱟᱜ ᱱᱚᱣᱟ ᱥᱮᱢᱞᱮᱫ ᱯᱚᱨᱮ ᱜᱟᱯᱟ ᱡᱟᱦᱟᱸ ᱯᱨᱚᱥᱛᱟᱵ ᱯᱟᱥᱚᱜᱼᱟ, ᱤᱱᱟᱹ ᱯᱚᱨᱮ ᱞᱟᱜᱟᱛᱟᱨ ᱟᱵᱚ ᱯᱩᱨᱵᱤ ᱥᱤᱝᱵᱷᱩᱢ ᱨᱮ 16ᱴᱤ ᱛᱚᱨᱚᱯ ᱨᱮ ᱞᱟᱜᱟᱛᱟᱨ ᱟᱵᱚ ᱵᱚᱱ ᱠᱟᱹᱢᱤᱭᱟ, ᱢᱟᱹᱡᱷᱤ ᱠᱚ ᱥᱟᱶ ᱫᱩᱲᱩᱵ ᱠᱟᱛᱮ, ᱯᱟᱨᱜᱟᱱᱟ ᱠᱚ ᱥᱟᱶ ᱫᱩᱲᱩᱵ ᱠᱟᱛᱮ, ᱡᱩᱣᱟᱹᱱ ᱠᱚ ᱡᱟᱦᱟᱸ ᱟᱞᱮ ᱢᱮᱱᱟᱜ ᱟᱠᱟᱫ ᱞᱮᱭᱟ, ᱟᱞᱮ ᱦᱚᱸᱞᱮ ᱪᱟᱦᱟᱣ ᱟᱠᱟᱫ ᱠᱤ ᱱᱚᱣᱟ ᱜᱮᱞᱮ ᱛᱟᱺᱜᱤ ᱞᱟᱜᱟ ᱛᱟᱦᱮᱸᱫ ᱠᱤ ᱠᱚᱢ ᱥᱮ ᱠᱚᱢ ᱱᱚᱰᱮ ᱯᱨᱚᱥᱛᱟᱵ ᱯᱟᱥᱚᱜ ᱢᱟ, ᱟᱨ ᱚᱱᱟ ᱯᱨᱚᱥᱛᱟᱵ ᱪᱟᱦᱮ ᱜᱷᱟᱴ ᱨᱮᱱᱟᱜ ᱠᱟᱹᱢᱤ ᱦᱩᱭᱩᱜ, ᱪᱟᱦᱮ ᱛᱚᱨᱚᱯ ᱨᱮᱱᱟᱜ ᱠᱟᱹᱢᱤ ᱦᱩᱭᱩᱜ, ᱡᱟᱦᱟᱸ ᱜᱮ ᱦᱩᱭᱩᱜ, ᱪᱟᱦᱮ ᱥᱚᱨᱠᱟᱨ ᱥᱟᱶ ᱯᱷᱟᱭᱤᱴ ᱨᱮᱱᱟᱜ ᱠᱟᱹᱢᱤ ᱦᱩᱭᱩᱜ, ᱟᱵᱚ ᱡᱮᱛᱮ ᱦᱚᱲ ᱵᱚᱱ ᱠᱟᱹᱢᱤᱭᱟ᱾ ᱟᱨ ᱡᱮᱛᱮ ᱦᱚᱲ ᱠᱟᱹᱢᱤ ᱛᱤᱥᱮᱢ ᱠᱟᱹᱢᱤᱭᱟ? ᱡᱚᱠᱷᱚᱱᱮᱢ ᱪᱮᱫᱚᱜᱼᱟ᱾ ᱪᱮᱫᱚᱜ ᱟᱢ, ᱞᱟᱹᱭ ᱟᱢᱟ ᱠᱚ, ᱚᱠᱚᱭ ᱞᱟᱹᱭ ᱟᱢᱟᱭ? ᱟᱵᱚ ᱛᱟᱞᱟ ᱠᱷᱚᱱ ᱜᱮ᱾ ᱡᱩᱫᱤ ᱜᱟᱯᱟ ᱟᱛᱳ ᱨᱮ ᱱᱚᱣᱟ ᱠᱟᱛᱷᱟ ᱯᱮ ᱞᱟᱹᱭ ᱠᱮᱫ ᱠᱚᱣᱟ, ᱟᱵᱚ ᱢᱟ ᱢᱮᱱᱟᱜ ᱟᱠᱟᱫ ᱵᱚᱱ ᱜᱮᱭᱟ, ᱡᱟᱦᱟᱸ ᱛᱤ ᱨᱮᱯᱮ ᱠᱷᱚᱡᱽ ᱵᱚᱱᱟ ᱩᱱ ᱨᱮᱜᱮ ᱵᱚᱱ ᱥᱮᱴᱮᱨᱚᱜᱼᱟ᱾ ᱚᱱᱟ ᱠᱷᱟᱹᱛᱤᱨ ᱥᱟᱱᱟᱢ ᱠᱚᱴᱷᱮᱱ ᱟᱹᱞᱤᱧᱟᱜ ᱱᱮᱦᱚᱨ ᱢᱮᱱᱟᱜᱼᱟ, ᱵᱟᱨ ᱠᱷᱮᱯ ᱨᱮ ᱠᱟᱹᱢᱤ ᱦᱟᱹᱴᱤᱧ ᱯᱮ, ᱟᱞᱤᱠᱷᱤᱛ ᱟᱨ ᱞᱤᱠᱷᱤᱛ, ᱨᱩᱲᱤ ᱯᱨᱚᱛᱷᱟ ᱟᱨ ᱥᱟᱢᱵᱤᱫᱷᱟᱱᱤᱠ᱾ ᱥᱟᱢᱵᱤᱫᱷᱟᱱᱤᱠ ᱫᱚ ᱡᱩᱣᱟᱹᱱ ᱠᱚ ᱠᱟᱹᱢᱤ ᱦᱚᱪᱚ ᱟᱠᱚ ᱢᱟ, ᱟᱨ ᱟᱞᱤᱠᱷᱤᱛ ᱡᱟᱦᱟᱸ ᱢᱮᱱᱟᱜᱼᱟ, ᱡᱟᱦᱟᱸ ᱨᱩᱲᱤ ᱯᱨᱚᱛᱷᱟ, ᱡᱟᱦᱟᱸ ᱠᱟᱥᱴᱚᱢᱥ ᱮᱱᱰ ᱤᱭᱩᱡᱮᱥ ᱢᱮᱱᱟᱜᱼᱟ, ᱱᱚᱣᱟ ᱫᱚ ᱦᱟᱲᱟᱢ ᱦᱟᱯᱲᱟᱢ ᱠᱟᱹᱢᱤ ᱢᱟ᱾ ᱟᱨ ᱧᱮᱞ ᱯᱮ, ᱮᱠ ᱢᱟᱹᱦᱤᱱᱟᱹ ᱪᱮᱫ ᱢᱮᱱᱟᱜᱼᱟ, ᱢᱤᱫ ᱥᱮᱨᱢᱟ ᱦᱚᱸ ᱵᱟᱭ ᱞᱟᱜᱟᱜᱼᱟ, ᱤᱱᱟᱹ ᱠᱷᱟᱱ ᱜᱮ ᱰᱚᱠᱴᱚᱨ ᱠᱚ ᱚᱰᱚᱠᱚᱜᱼᱟ ᱟᱛᱳ ᱠᱚ, ᱤᱱᱟᱹ ᱠᱷᱟᱱ ᱜᱮ ᱤᱧᱡᱤᱱᱤᱭᱟᱨ ᱨᱮᱠᱚ ᱯᱟᱥᱟ, ᱤᱱᱟᱹ ᱠᱷᱟᱱ ᱜᱮ ᱡᱮᱛᱮᱱᱟᱜ ᱨᱮᱠᱚ ᱯᱟᱥᱟ, ᱵᱮᱝᱠ ᱨᱮᱠᱚ ᱯᱟᱥᱟ᱾ ᱟᱛᱳ ᱛᱟᱹᱞᱤᱧ ᱦᱩᱭᱩᱜ ᱠᱟᱱᱟ ᱠᱮᱥᱚᱨ ᱥᱚᱨᱟ᱾ ᱮᱱᱟᱝ ᱢᱤᱫᱴᱤᱡ ᱠᱚᱲᱟ ᱜᱤᱫᱽᱨᱟᱹ ᱥᱯᱤᱪ ᱮ ᱮᱢ ᱠᱮᱜᱼᱟ ᱤᱝᱞᱤᱥ ᱛᱮ, ᱥᱟᱨᱦᱟᱣ ᱜᱮ᱾ ᱱᱚᱣᱟ ᱢᱤᱫᱴᱤᱡ ᱟᱞᱮ ᱦᱚᱸ ᱞᱮ ᱪᱮᱥᱴᱟ ᱟᱠᱟᱫᱼᱟ ᱟᱛᱳ ᱨᱮ ᱠᱤᱪᱷᱩ ᱜᱟᱱ ᱢᱟᱲᱟᱝ ᱫᱚ ᱚᱱᱞᱟᱭᱤᱱ ᱞᱮ ᱴᱨᱮᱱᱤᱝ ᱠᱮᱫ ᱠᱚᱣᱟ, ᱪᱮᱫᱟᱜ ᱠᱤ ᱟᱞᱮ ᱡᱮᱛᱮ ᱵᱟᱦᱨᱮ ᱨᱮᱞᱮ ᱛᱟᱦᱮᱱᱟ, ᱫᱤᱥᱚᱢ ᱛᱟᱹᱞᱤᱧ ᱠᱮᱥᱚᱨ ᱥᱚᱨᱟ᱾ ᱟᱫᱚ ᱚᱸᱰᱮ ᱱᱤᱛᱚᱜ ᱠᱞᱟᱥ ᱢᱤᱫᱴᱤᱡ ᱪᱟᱞᱟᱜ ᱠᱟᱱᱟ, ᱥᱟᱢᱩᱫᱟᱭᱤᱠ ᱠᱞᱟᱥ, ᱤᱱᱰᱤᱵᱷᱤᱡᱩᱣᱟᱞ ᱠᱞᱟᱥ ᱫᱚ ᱵᱟᱝ, ᱥᱟᱢᱩᱫᱟᱭᱤᱠ ᱠᱞᱟᱥ ᱪᱟᱞᱟᱜ ᱠᱟᱱᱟ, ᱡᱟᱦᱟᱸᱛᱮ ᱱᱤᱭᱟᱹ ᱫᱷᱟᱣ ᱡᱟᱦᱟᱸ ᱢᱮᱴᱨᱤᱠ ᱠᱚ ᱮᱢ ᱟᱠᱟᱫᱼᱟ, 90 ᱦᱟᱹᱵᱤᱡ ᱯᱟᱨᱥᱮᱱᱴ ᱠᱚ ᱥᱮᱴᱮᱨ ᱟᱠᱟᱱᱟ᱾ ᱞᱮᱠᱤᱱ ᱩᱱᱟᱹᱜ ᱵᱮᱥ ᱥᱚᱨᱠᱟᱨ ᱱᱤᱭᱟᱹ ᱫᱷᱟᱣ ᱮᱥᱮ ᱛᱮᱜᱮ ᱟᱹᱰᱤ ᱰᱷᱮᱨ ᱯᱟᱥ ᱟᱠᱟᱫ ᱠᱚᱣᱟ, ᱢᱮᱱᱠᱷᱟᱱ ᱩᱱᱠᱩ ᱜᱤᱫᱽᱨᱟᱹ ᱡᱟᱦᱟᱸ ᱮᱴᱤᱴᱤᱭᱩᱰ ᱠᱟᱱᱟ, ᱡᱟᱦᱟᱸ ᱩᱱᱠᱩᱣᱟᱜ ᱢᱚᱨᱟᱞ ᱮᱰᱩᱠᱮᱥᱚᱱ ᱠᱚ ᱧᱟᱢ ᱟᱠᱟᱫᱼᱟ, ᱥᱚᱢᱟᱡᱽ ᱤᱫᱤ ᱠᱟᱛᱮ ᱛᱮ, ᱥᱚᱝᱵᱤᱫᱷᱟᱱᱤᱠ ᱤᱫᱤ ᱠᱟᱛᱮ ᱛᱮ, ᱚᱠᱟ ᱞᱮᱠᱟᱛᱮ ᱫᱮᱥ ᱫᱤᱥᱚᱢ ᱪᱟᱞᱟᱜ ᱠᱟᱱᱟ, ᱚᱠᱚᱭ ᱠᱚᱠᱚ ᱪᱟᱞᱟᱣᱮᱜᱼᱟ, ᱢᱟᱱᱮ ᱡᱟᱦᱟᱸ ᱢᱚᱨᱟᱞ ᱮᱰᱩᱠᱮᱥᱚᱱ ᱢᱤᱫᱴᱤᱡ ᱚᱲᱟᱜ ᱨᱤᱱ ᱦᱚᱲᱮ ᱮᱢ ᱫᱟᱲᱮᱭᱟᱭᱟ, ᱟᱹᱛᱩ ᱨᱤᱱ ᱦᱚᱲ, ᱚᱱᱠᱟ ᱠᱟᱛᱮ ᱠᱟᱹᱢᱤ ᱦᱩᱭᱩᱜ ᱠᱟᱱᱟ᱾ ᱟᱨ ᱤᱝᱞᱤᱥ ᱫᱚ ᱟᱹᱰᱤ ᱪᱮᱦᱨᱟ ᱠᱚ ᱨᱚᱲᱟ, ᱦᱩᱰᱤᱧ ᱦᱩᱰᱤᱧ ᱜᱤᱫᱽᱨᱟᱹ ᱠᱚ ᱨᱚᱲᱟ, ᱱᱤᱱᱟᱹᱜ ᱦᱩᱰᱤᱧ ᱦᱩᱰᱤᱧ ᱟᱞᱮ ᱠᱮᱥᱚᱨ ᱥᱚᱨᱟ ᱟᱹᱛᱩ ᱨᱤᱱ ᱮᱠᱫᱚᱢ ᱢᱮᱱᱟᱜ ᱠᱚᱣᱟ, ᱩᱱᱟᱹᱜ ᱯᱷᱞᱩᱭᱮᱱᱴᱞᱤ ᱵᱟᱠᱚ ᱨᱚᱲ ᱫᱟᱲᱮᱭᱟᱜᱼᱟ, ᱢᱮᱱᱠᱷᱟᱱ ᱟᱹᱵᱤᱱ ᱵᱤᱱ ᱨᱚᱲ ᱟᱠᱚ ᱠᱷᱟᱱ ᱵᱩᱡᱷᱟᱹᱜᱼᱟ᱾ ᱚᱱᱟ ᱫᱚ ᱟᱹᱛᱩ, ᱟᱞᱮ ᱢᱟᱹᱡᱷᱤ ᱵᱟᱵᱟ, ᱡᱟᱦᱟᱸᱭ ᱤᱧ ᱵᱟᱵᱟ ᱢᱮᱱᱟᱭᱟ, ᱟᱞᱮ ᱫᱚ ᱢᱟᱨᱟᱝ ᱵᱟᱵᱟ ᱢᱟᱹᱡᱷᱤ ᱠᱟᱱᱟᱭ, ᱟᱫᱚ ᱩᱱᱤ ᱫᱚ ᱢᱮᱱᱟ, "ᱵᱟᱹᱵᱩ, ᱟᱯᱮ ᱡᱟᱦᱟᱸ ᱠᱟᱹᱢᱤ ᱥᱟᱱᱟᱭᱮᱫ ᱯᱮ ᱠᱟᱹᱢᱤ ᱯᱮ, ᱤᱧᱟᱹᱜ ᱫᱚ ᱠᱳᱭ ᱨᱳᱠ ᱴᱳᱠ ᱵᱟᱹᱱᱩᱜ ᱟᱹᱱᱤᱡ, ᱞᱮᱠᱤᱱ ᱟᱯᱮ ᱜᱮ ᱞᱤᱰᱤᱝ ᱯᱮ, ᱟᱛᱳ ᱠᱷᱚᱱ ᱵᱟᱦᱨᱮ ᱨᱤᱱ ᱫᱚ ᱵᱟᱝ, ᱱᱤᱡᱮᱨᱟᱜ ᱟᱛᱳ ᱨᱮᱫᱚ ᱡᱮᱛᱮ ᱦᱚᱲ ᱜᱮ ᱩᱭᱦᱟᱹᱨ ᱢᱟ, ᱞᱤᱰᱟᱨ ᱯᱟᱨᱥᱚᱱ ᱱᱤᱡᱮ ᱚᱲᱟᱜ ᱠᱷᱚᱱ ᱚᱰᱚᱠᱚᱜ ᱯᱮ, ᱮᱱᱠᱷᱟᱱ ᱜᱮ ᱟᱛᱳᱣᱟᱜ ᱰᱮᱵᱷᱞᱚᱯᱢᱮᱱᱴ ᱦᱩᱭᱩᱜᱼᱟ᱾ ᱟᱨ ᱯᱟᱞᱮᱫ ᱠᱮᱥᱚᱨ ᱥᱚᱨᱟ ᱪᱮ ᱨᱟᱡᱽᱱᱚᱜᱚᱨ ᱯᱨᱚᱠᱷᱚᱸᱰ ᱨᱮᱫᱚ ᱠᱮᱥᱚᱨ ᱥᱚᱨᱟ ᱟᱛᱳ ᱫᱚ 98% ᱥᱚᱨᱠᱟᱨᱤ ᱠᱟᱹᱢᱤ ᱦᱚᱲ ᱜᱮ ᱢᱮᱱᱟᱜ ᱠᱚᱣᱟ, ᱥᱤᱨᱤᱯ 2% ᱦᱚᱲ ᱜᱮ ᱵᱟᱠᱚ ᱠᱟᱹᱢᱤᱭᱟ᱾ ᱟᱞᱮ ᱚᱲᱟᱜ ᱨᱮ ᱵᱟᱞᱮ ᱠᱟᱹᱢᱤᱭᱟ, ᱟᱨ ᱵᱟᱨᱭᱟ ᱚᱲᱟᱜ ᱢᱮᱱᱟᱜᱼᱟ ᱡᱟᱦᱟᱸ ᱵᱟᱞᱮ ᱠᱟᱹᱢᱤᱭᱟ, ᱵᱟᱫ ᱵᱟᱹᱠᱤ ᱵᱮᱝᱠᱟᱨ ᱠᱟᱱᱟ ᱠᱚ, BDO ᱢᱮᱱᱟᱭᱟ, ᱟᱨ ᱡᱷᱟᱲᱠᱷᱚᱸᱰ ᱯᱩᱞᱤᱥ ᱨᱮᱢᱟ ᱫᱩᱱᱤᱭᱟᱹ ᱜᱟᱱ ᱠᱚ ᱯᱮᱨᱮᱡ ᱟᱠᱟᱱᱟ᱾ ᱠᱟᱨᱚᱱ ᱪᱮᱫ ᱠᱟᱱᱟ? ᱢᱤᱫᱴᱤᱡ ᱠᱚᱢᱩᱱᱤᱠᱮᱥᱚᱱ, ᱢᱤᱫᱴᱤᱡ ᱮᱴᱤᱴᱤᱭᱩᱰ ᱥᱮᱭᱟᱨᱤᱝ᱾ ᱟᱵᱚ ᱪᱤᱠᱟᱹᱜ ᱠᱟᱱᱟ, ᱵᱟᱵᱚᱱ ᱦᱟᱹᱴᱤᱧ ᱟᱠᱚ ᱠᱟᱱᱟ᱾ ᱡᱩᱣᱟᱹᱱ ᱠᱚ ᱦᱟᱹᱴᱤᱧ ᱟᱠᱚ ᱢᱟ, 6 ᱢᱟᱹᱦᱱᱟᱹ ᱨᱮ ᱱᱚᱣᱟ ᱯᱚᱨᱤᱵᱚᱨᱛᱚᱱ ᱦᱤᱡᱩᱜᱼᱟ᱾ ᱢᱟᱹᱡᱷᱤ ᱵᱟᱵᱟ ᱠᱚ ᱫᱟᱹᱭᱠᱟᱹ ᱦᱟᱛᱟᱣ ᱯᱮ, ᱟᱨ ᱡᱩᱣᱟᱹᱱ ᱠᱚ ᱢᱮᱱᱟᱜ ᱞᱮᱭᱟ, ᱥᱟᱶᱛᱮ ᱵᱚᱱ ᱠᱟᱹᱢᱤᱭᱟ᱾ 6 ᱢᱟᱹᱦᱱᱟᱹ ᱨᱮ ᱟᱹᱛᱩ ᱨᱮᱱᱟᱜ ᱡᱟᱦᱟᱸ ᱵᱷᱤᱞᱮᱡᱽ ᱰᱮᱵᱷᱞᱚᱯᱢᱮᱱᱴ ᱨᱮᱱᱟᱜ ᱡᱟᱦᱟᱸ ᱯᱞᱟᱱᱤᱝ ᱵᱚᱱ ᱩᱭᱦᱟᱹᱨᱮᱜᱼᱟ, ᱛᱮᱦᱮᱧ ᱡᱟᱦᱟᱸ ᱵᱚᱱ ᱜᱟᱞᱢᱟᱨᱟᱣ ᱜᱟᱞᱚᱪᱮᱜᱼᱟ, ᱱᱤᱥᱪᱤᱛ ᱜᱮ ᱠᱟᱱᱟ, ᱡᱩᱣᱟᱹᱱ ᱠᱚᱠᱚ ᱦᱤᱡᱩᱜᱼᱟ, ᱡᱩᱣᱟᱹᱱ ᱠᱚᱠᱚ ᱠᱟᱹᱢᱤᱭᱟ, ᱡᱩᱣᱟᱹᱱ ᱠᱚ ᱵᱷᱟᱹᱜᱤᱫᱟᱨᱤ ᱠᱚ ᱦᱟᱛᱟᱣᱟ, ᱟᱨ ᱡᱩᱣᱟᱹᱱ ᱠᱚ ᱥᱟᱢᱟᱡᱤᱠ ᱨᱮ ᱡᱟᱦᱟᱸ ᱥᱟᱢᱵᱤᱫᱷᱟᱱᱤᱠ ᱦᱚᱠ ᱚᱫᱷᱤᱠᱟᱨ ᱞᱟᱹᱜᱤᱫ ᱞᱟᱹᱲᱦᱟᱹᱭ ᱢᱮᱱᱟᱜᱼᱟ, ᱚᱱᱟ ᱞᱟᱹᱲᱦᱟᱹᱭ ᱨᱮ ᱢᱟᱲᱟᱝ ᱠᱚ ᱞᱟᱦᱟᱜᱼᱟ᱾ ᱟᱯᱮ ᱠᱷᱟᱹᱞᱤ ᱴᱮᱥᱟ ᱠᱟᱠᱚ ᱯᱮ, ᱟᱯᱮ ᱠᱷᱟᱹᱞᱤ ᱥᱟᱯᱳᱨᱴ ᱵᱟᱠᱚ ᱢᱮᱱᱟ, ᱟᱯᱮ ᱛᱟᱭᱱᱚᱢ ᱠᱷᱚᱱ ᱠᱷᱟᱹᱞᱤ ᱜᱚᱲᱚ ᱟᱠᱚ ᱯᱮ᱾ ᱱᱤᱥᱪᱤᱛ ᱠᱟᱱᱟ ᱡᱩᱣᱟᱹᱱ ᱠᱚ ᱦᱤᱡᱩᱜᱼᱟ, ᱟᱨ ᱡᱩᱣᱟᱹᱱ ᱠᱚ ᱱᱩᱱᱟᱹᱜ ᱪᱮᱦᱨᱟ ᱱᱚᱣᱟ ᱡᱟᱦᱟᱸ ᱠᱷᱟᱹᱞᱤ ᱵᱚᱱ ᱧᱮᱞᱮᱜᱼᱟ, ᱦᱤᱡᱩᱜ ᱡᱟᱦᱟᱸ ᱥᱮᱢᱞᱮᱫ ᱨᱮᱫᱚ ᱱᱚᱝᱠᱟ ᱠᱷᱟᱹᱞᱤ ᱵᱟᱵᱚᱱ ᱧᱮᱞᱟ, ᱥᱩᱛᱩ ᱦᱚᱲᱮ ᱛᱟᱦᱮᱱᱟ᱾ ᱢᱟᱹᱡᱷᱤ ᱫᱚ ᱟᱡ ᱛᱮᱫᱚ ᱵᱟᱭ ᱦᱤᱡᱩᱜᱼᱟ, ᱢᱟᱹᱡᱷᱤ ᱟᱹᱜᱩ ᱦᱩᱭᱩᱜᱼᱟ᱾ ᱛᱮᱦᱮᱧ ᱟᱹᱞᱤᱧ ᱢᱤᱫᱴᱤᱡ ᱜᱟᱛᱮ ᱠᱚᱲᱟ ᱟᱹᱰᱤ ᱞᱤᱧ ᱠᱩᱥᱤᱭᱮᱱᱟ, ᱫᱟᱥᱢᱟᱛ ᱵᱟᱥᱠᱮ ᱧᱩᱛᱩᱢ ᱟᱭᱟ᱾ ᱟᱠᱚ ᱥᱩᱨ ᱥᱟᱰᱜᱮ ᱨᱮ ᱡᱟᱦᱟᱸ ᱛᱤᱱᱟᱹᱜ ᱢᱟᱹᱡᱷᱤ ᱠᱚ ᱛᱟᱦᱮᱸᱜᱼᱟ, ᱡᱮᱛᱮ ᱦᱚᱲᱮ ᱟᱹᱜᱩ ᱠᱮᱫ ᱠᱚᱣᱟ᱾ ᱦᱚᱞᱟᱭ ᱯᱷᱳᱱ ᱟᱠᱚ, "ᱢᱟᱹᱡᱷᱤ ᱵᱟᱵᱟ ᱥᱮ ᱪᱟᱞᱟᱜ ᱟᱵᱚᱱ ᱥᱮ?" "ᱦᱮᱸ, ᱪᱟᱞᱟᱜ ᱟᱵᱚᱱ ᱥᱮ ᱵᱟᱝ, ᱩᱱᱟᱹᱜ ᱡᱤᱞᱤᱧ ᱫᱚ᱾" ᱛᱮᱦᱮᱧ ᱩᱱᱠᱩ ᱠᱚ ᱦᱮᱡ ᱮᱱ᱾ ᱟᱨ ᱟᱹᱰᱤ ᱠᱩᱥᱤ ᱠᱟᱱᱟ, ᱦᱚᱞᱫᱤ ᱯᱩᱠᱩᱨ ᱛᱚᱨᱚᱯ ᱨᱮᱱ ᱠᱚ ᱯᱟᱲᱟᱜᱼᱟ ᱢᱩᱪᱟᱹᱫ ᱩᱛᱟᱹᱨ ᱨᱮᱱ ᱦᱮᱡ ᱮᱱᱟ ᱠᱚ᱾ ᱚᱱᱠᱟ ᱜᱮ ᱟᱹᱭᱩᱨ ᱦᱚᱲ ᱡᱩᱫᱤ ᱵᱚᱱ ᱛᱟᱦᱮᱱᱟ, ᱟᱵᱚᱨᱮᱱ ᱟᱹᱛᱩ ᱨᱮᱱ ᱢᱟᱹᱡᱷᱤ ᱵᱟᱵᱟ ᱫᱚᱠᱚ ᱦᱤᱡᱩᱜᱼᱟ, ᱵᱟᱠᱚ ᱤᱱᱠᱟᱨᱟ᱾ ᱢᱟᱹᱡᱷᱤ ᱵᱟᱵᱟ ᱠᱚ ᱟᱹᱰᱤ ᱵᱮᱥ ᱟᱠᱚ, ᱟᱹᱰᱤ ᱢᱟᱹᱱᱟᱱ ᱦᱚᱲ ᱠᱟᱱᱟ ᱠᱚ᱾ ᱪᱮᱫ ᱠᱟᱹᱢᱤ ᱨᱮᱦᱚᱸ ᱵᱟᱫᱷᱟ ᱵᱟᱠᱚ ᱮᱢ ᱟᱠᱟᱫ ᱱᱤᱛᱚᱜ ᱦᱟᱹᱵᱤᱡ ᱛᱮ᱾ ᱡᱟᱦᱟᱸ ᱛᱤᱱᱟᱹᱜ ᱜᱮ ᱥᱟᱢᱟᱡᱤᱠ ᱠᱟᱹᱢᱤ ᱦᱩᱭ ᱟᱠᱟᱱᱟ, ᱢᱤᱫᱴᱤᱡ ᱠᱟᱹᱢᱤ ᱨᱮᱦᱚᱸ ᱩᱱᱠᱩᱣᱟᱜ ᱫᱳᱥ ᱵᱟᱵᱚᱱ ᱧᱟᱢ ᱫᱟᱲᱮᱭᱟᱜᱼᱟ᱾ ᱢᱤᱫᱴᱤᱡ ᱠᱟᱹᱢᱤ ᱨᱮᱦᱚᱸ ᱢᱤᱫᱴᱤᱡ ᱫᱳᱥ ᱵᱟᱭ ᱧᱟᱢᱚᱜᱼᱟ, ᱪᱮ ᱱᱩᱭ ᱵᱟᱯᱞᱟ ᱵᱟᱭ ᱠᱚᱨᱟᱣ ᱟᱠᱟᱫ, ᱪᱮ ᱱᱩᱭ ᱵᱷᱟᱸᱰᱟᱱ ᱵᱟᱭ ᱠᱚᱨᱟᱣ ᱟᱠᱟᱫ, ᱪᱮ ᱱᱩᱭ ᱪᱷᱩᱛ ᱪᱷᱟᱹᱴᱭᱟᱹᱨ ᱢᱚᱨᱱᱟ ᱜᱚᱨᱟ, ᱡᱮᱛᱮᱱᱟᱜ ᱠᱟᱹᱢᱤ A to Z ᱡᱩᱫᱤᱧ ᱢᱮᱱᱟ, 99% ᱢᱟᱹᱡᱷᱤ ᱫᱚᱠᱚ ᱱᱟᱯᱟᱭ ᱜᱮᱭᱟ᱾ ᱦᱩᱭ ᱫᱟᱲᱮᱭᱟᱜᱼᱟ 1% ᱢᱟᱹᱡᱷᱤ ᱨᱮ ᱠᱤᱪᱷᱩ ᱜᱟᱱ ᱚᱱᱠᱟᱱ ᱜᱩᱱ ᱫᱳᱥ ᱢᱮᱱᱟᱜᱼᱟ, ᱡᱟᱦᱟᱸ ᱠᱟᱨᱚᱱ ᱛᱮ ᱛᱮᱦᱮᱧ ᱥᱚᱢᱟᱡᱽ ᱨᱮ ᱩᱱᱠᱩᱣᱟᱜ ᱞᱟᱦᱟᱱᱛᱤ ᱵᱟᱝ ᱦᱩᱭᱩᱜ ᱠᱟᱱᱟ, ᱥᱮ ᱚᱱᱟ ᱟᱹᱛᱩ ᱨᱮᱱᱟᱜ ᱞᱟᱦᱟᱱᱛᱤ ᱵᱟᱝ ᱦᱩᱭᱩᱜ ᱠᱟᱱᱟ, ᱥᱮ ᱟᱹᱛᱩ ᱛᱟᱞᱟᱨᱮ ᱱᱮᱭᱟᱣ ᱠᱷᱟᱹᱯᱟᱹᱨᱤ ᱦᱩᱭᱩᱜ ᱠᱟᱱᱟ᱾ ᱡᱩᱣᱟᱹᱱ ᱠᱚ ᱛᱚᱸᱜᱮ ᱨᱮ ᱫᱚᱦᱚ ᱠᱚᱢᱟ, ᱡᱩᱣᱟᱹᱱ ᱠᱚ ᱪᱮᱫ ᱠᱚᱢᱟ, ᱡᱩᱣᱟᱹᱱ ᱠᱚ ᱞᱟᱹᱭ ᱟᱠᱚ ᱢᱟ᱾ ᱱᱤᱥᱪᱤᱛ ᱜᱮ ᱠᱟᱱᱟ, ᱦᱤᱡᱩᱜ ᱠᱟᱱ ᱫᱤᱱ ᱵᱷᱟᱨᱚᱛ ᱫᱤᱥᱚᱢᱮ ᱢᱮᱱᱮᱜᱼᱟ 2030 ᱦᱟᱹᱵᱤᱡ ᱛᱮ ᱟᱹᱰᱤ ᱟᱭᱢᱟ, ᱢᱟᱱᱮ, ᱡᱩᱣᱟᱹᱱ ᱠᱚ ᱫᱤᱥᱚᱢ ᱜᱮ ᱱᱚᱣᱟ ᱫᱚ ᱦᱩᱭᱩᱜ ᱠᱟᱱᱟ᱾ ᱚᱱᱟ ᱠᱷᱟᱹᱛᱤᱨ ᱛᱮ ᱥᱟᱱᱟᱢ ᱢᱟᱹᱡᱷᱤ ᱵᱟᱵᱟ ᱠᱚᱴᱷᱮᱱ ᱱᱮᱦᱚᱨ ᱢᱮᱱᱟᱜᱼᱟ, ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ, ᱡᱩᱣᱟᱹᱱ ᱫᱚ ᱠᱚᱲᱟ ᱦᱚᱸ ᱦᱩᱭᱩᱜᱼᱟ, ᱠᱩᱲᱤ ᱦᱩᱭᱩᱜᱼᱟ᱾ ᱟᱨ ᱱᱤᱭᱟᱹᱧ ᱢᱮᱱᱟ, ᱠᱷᱟᱹᱞᱤ ᱡᱩᱣᱟᱹᱱ ᱫᱚ ᱩᱢᱮᱨ ᱛᱮᱫᱚ ᱟᱞᱚ ᱯᱮ ᱦᱤᱥᱟᱹᱵᱟ, ᱡᱩᱣᱟᱹᱱ ᱫᱚ ᱢᱚᱱᱮ ᱛᱮᱦᱚᱸ ᱦᱤᱥᱟᱹᱵ ᱯᱮ᱾ ᱟᱹᱰᱤ ᱜᱟᱱ ᱚᱱᱠᱟᱱ ᱦᱟᱲᱟᱢ ᱠᱚᱦᱚᱸ ᱢᱮᱱᱟᱜ ᱠᱚᱣᱟ, ᱡᱟᱦᱟᱸᱭ ᱱᱤᱛᱚᱜ ᱦᱚᱸᱠᱚ ᱡᱩᱣᱟᱹᱱ ᱜᱮᱭᱟ᱾ ᱟᱨ ᱢᱚᱱᱮ ᱛᱮ ᱡᱩᱣᱟᱹᱱ ᱫᱚ ᱩᱭᱦᱟᱹᱨ ᱢᱟ, ᱟᱨ ᱡᱩᱣᱟᱹᱱ ᱢᱚᱛᱞᱚᱵ ᱫᱚ 18 ᱥᱟᱞ ᱥᱮ 17 ᱥᱟᱞ ᱫᱚ ᱵᱟᱝ, ᱡᱩᱣᱟᱹᱱ ᱢᱚᱛᱞᱚᱵ ᱫᱚ ᱡᱟᱦᱟᱸᱭ ᱢᱟᱲᱟᱝ ᱥᱮᱫ ᱥᱤᱢ ᱥᱟᱺᱰᱤ ᱞᱮᱠᱟ ᱢᱟᱲᱟᱝ ᱥᱮᱫ ᱜᱮ ᱴᱷᱮᱞᱟᱜᱼᱟᱭ, ᱩᱱᱤ ᱜᱮ ᱡᱩᱣᱟᱹᱱ ᱠᱟᱱᱟᱭ᱾ ᱚᱱᱟ ᱠᱷᱟᱹᱛᱤᱨ ᱟᱯᱮ ᱥᱟᱱᱟᱢ ᱠᱚᱴᱷᱮᱱ ᱢᱮᱱᱟᱜᱼᱟ, ᱢᱚᱱᱮ ᱟᱞᱚᱯᱮ ᱠᱷᱟᱴᱚᱭᱟ, ᱡᱤᱣᱤ ᱟᱞᱚᱯᱮ ᱠᱟᱹᱦᱤᱥᱟ᱾ ᱡᱩᱣᱟᱹᱱ ᱫᱚ ᱟᱯᱮ ᱦᱚᱸᱯᱮ ᱠᱟᱱᱟ ᱠᱟᱱ ᱜᱮᱭᱟ, ᱯᱟᱪᱮ 60-70 ᱵᱚᱪᱷᱚᱨ ᱦᱩᱭ ᱟᱠᱟᱱ ᱨᱮᱦᱚᱸ᱾ ᱱᱤᱭᱟᱹ ᱠᱚ ᱢᱮᱱ ᱠᱟᱛᱮ ᱜᱮ ᱟᱹᱞᱤᱧ ᱯᱟᱦᱴᱟ ᱥᱮᱫ ᱠᱷᱚᱱ ᱥᱟᱭ ᱥᱟᱭ ᱥᱟᱨᱦᱟᱣ ᱞᱤᱧ ᱮᱢᱟ ᱟᱨ ᱪᱟᱪᱞᱟᱣ ᱜᱚᱢᱠᱮ ᱞᱤᱧ ᱥᱟᱨᱦᱟᱣᱮᱭᱟ ᱢᱤᱫ ᱵᱟᱨ ᱠᱟᱛᱷᱟ ᱫᱟᱣ ᱮᱢ ᱞᱟᱹᱜᱤᱫ ᱛᱮᱦᱮᱧᱟᱜ ᱱᱚᱣᱟ ᱥᱮᱥᱚᱱ ᱨᱮ᱾ ᱟᱨ ᱡᱮᱛᱮ ᱦᱚᱲ ᱛᱮᱜᱮ ᱱᱤᱛᱚᱜ ᱥᱮᱥᱚᱱ ᱨᱮ ᱟᱨᱚ ᱟᱹᱞᱤᱧ ᱠᱷᱚᱱ ᱟᱭᱢᱟ ᱢᱮᱱᱟᱜ ᱠᱚᱣᱟ, ᱡᱟᱦᱟᱸᱭ ᱠᱚ ᱫᱷᱚᱨᱚᱢ ᱨᱮᱱᱟᱜ ᱠᱟᱛᱷᱟ ᱠᱚ ᱞᱟᱹᱭᱟ, ᱡᱟᱦᱟᱸᱭ ᱠᱚ ᱚᱱᱠᱟᱱ ᱚᱱᱠᱟᱱ ᱠᱟᱛᱷᱟ ᱠᱚ ᱞᱟᱹᱭᱟ, ᱡᱟᱦᱟᱸ ᱛᱤᱱᱟᱹᱜ ᱱᱤᱛᱚᱜ ᱵᱚᱱ ᱥᱟᱨᱮᱡ ᱟᱠᱟᱱᱟ, ᱟᱸᱡᱚᱢ ᱯᱮ᱾ ᱟᱨ ᱡᱟᱦᱟᱱᱟᱜ ᱜᱮ ᱠᱩᱠᱞᱤ ᱠᱚ ᱛᱟᱦᱮᱱᱟ, ᱱᱚᱣᱟ ᱥᱮᱥᱚᱱ ᱠᱚ ᱪᱟᱵᱟ ᱯᱚᱨᱮ ᱡᱟᱦᱟᱸ ᱜᱮ ᱢᱚᱱᱮ ᱨᱮ ᱥᱚᱝᱵᱤᱫᱷᱟᱱᱤᱠ ᱦᱩᱭᱩᱜ ᱭᱟ ᱥᱟᱢᱟᱡᱤᱠ ᱦᱩᱭᱩᱜ, ᱱᱚᱣᱟ ᱪᱮᱫᱟᱜ ᱟᱨ ᱱᱚᱣᱟ ᱪᱮᱫ ᱞᱟᱹᱜᱤᱫ, ᱛᱮᱦᱮᱧ ᱡᱟᱦᱟᱸ ᱛᱤᱱᱟᱹᱜ ᱟᱹᱞᱤᱧ ᱥᱟᱶᱛᱮ ᱠᱚ ᱨᱚᱲᱟ, ᱱᱩᱠᱩ ᱠᱚ ᱱᱟᱜ ᱟᱨ ᱱᱚᱰᱮ ᱜᱮᱠᱚ ᱛᱟᱦᱮᱱᱟ᱾ ᱱᱤᱛᱚᱜ ᱜᱚᱴᱟ ᱧᱤᱫᱟᱹ ᱟᱵᱚ ᱱᱚᱰᱮ ᱜᱮᱵᱚᱱ ᱛᱟᱦᱮᱱᱟ, ᱜᱟᱞᱢᱟᱨᱟᱜ ᱟᱵᱚᱱ, ᱡᱟᱦᱟᱸ ᱜᱮ ᱫᱩᱠ ᱥᱩᱠ ᱨᱮᱱᱟᱜ ᱢᱮᱱᱟᱜᱼᱟ, ᱡᱟᱦᱟᱸᱭ ᱠᱚ ᱡᱟᱦᱟᱱᱟᱜ ᱪᱮᱫᱚᱜ ᱨᱮᱱᱟᱜ ᱢᱮᱱᱟᱜᱼᱟ, ᱞᱟᱹᱯᱟᱹᱭ ᱟᱵᱚᱱ᱾ ᱱᱤᱭᱟᱹ ᱠᱚ ᱢᱮᱱ ᱠᱟᱛᱮ ᱜᱮ ᱟᱹᱰᱤ ᱟᱹᱰᱤ ᱥᱟᱨᱦᱟᱣ᱾ ᱢᱟ ᱥᱟᱱᱟᱢ ᱠᱚ ᱡᱚᱦᱟᱨ᱾